ᱱᱚᱝᱠᱟᱱᱟᱜ ᱠᱟᱛᱷᱟ ᱫᱚ ᱵᱟᱝ ᱠᱟᱱᱟ ᱡᱮ ᱡᱟᱹᱛᱤᱭᱟᱜ ᱫᱷᱚᱨᱚᱢ ᱠᱚ ᱠᱩᱞᱤ ᱠᱮᱫ ᱠᱚᱣᱟ, ᱚᱠᱚᱭ ᱯᱮᱱᱴ ᱠᱚ ᱚᱪᱚᱜ ᱠᱟᱛᱮ ᱠᱚ ᱧᱮᱞ ᱠᱮᱜᱼᱟ, ᱵᱟᱠᱚ ᱧᱮᱞ ᱞᱮᱜᱼᱟ, ᱱᱚᱣᱟ ᱠᱚᱫᱚ ᱮᱲᱮ ᱢᱤᱪᱷᱟᱹ ᱠᱟᱛᱷᱟ ᱠᱟᱱᱟ᱾ ᱞᱮᱠᱤᱱ ᱱᱚᱣᱟ ᱧᱮᱞᱚᱜᱚᱜ ᱠᱟᱱᱟ, ᱢᱤᱰᱤᱭᱟ ᱢᱮᱱᱟᱜ ᱠᱚᱣᱟ, ᱱᱩᱠᱩ ᱱᱚᱣᱟ ᱡᱤᱱᱤᱥ ᱵᱟᱠᱚ ᱫᱮᱠᱷᱟᱣᱟ ᱡᱮ ᱚᱸᱰᱮ ᱡᱟᱦᱟᱸ ᱡᱮ ᱪᱮᱠ ᱯᱳᱥᱴ ᱛᱟᱦᱮᱸ ᱠᱟᱱᱟ, ᱚᱱᱟ ᱪᱮᱠ ᱯᱳᱥᱴ ᱪᱮᱫᱟᱜ ᱠᱚ ᱥᱟᱦᱟ ᱠᱮᱫᱟ? ᱚᱸᱰᱮ ᱫᱚ ᱥᱚᱨᱠᱟᱨ ᱠᱟᱱᱟᱭ ᱫᱳᱥᱤᱫᱟᱨ, ᱟᱨ ᱥᱚᱨᱠᱟᱨ ᱜᱮ ᱱᱚᱣᱟ ᱫᱚᱭ ᱠᱚᱨᱟᱣ ᱦᱚᱪᱚ ᱟᱠᱟᱫᱼᱟᱭ ᱟᱡᱟᱜ ᱨᱟᱡᱽᱱᱤᱛᱤ ᱞᱟᱵᱷ ᱦᱟᱛᱟᱣ ᱞᱟᱹᱜᱤᱫ ᱛᱮ᱾ ᱱᱚᱣᱟ ᱟᱵᱚ ᱡᱟᱱᱛᱟ ᱟᱹᱰᱤ ᱢᱤᱫᱴᱤᱡ ᱪᱚᱨᱪᱤᱛ ᱢᱟᱢᱞᱟ ᱪᱟᱞᱟᱜ ᱠᱟᱱᱟ, ᱢᱤᱫᱴᱤᱡ ᱟᱛᱟᱝᱠᱵᱟᱫᱤ ᱦᱟᱢᱞᱟ, ᱫᱚᱥᱟᱨ ᱦᱩᱭᱩᱜ ᱠᱟᱱᱟ ᱱᱟᱠᱥᱟᱞᱵᱟᱫᱤ ᱦᱟᱢᱞᱟ᱾ ᱠᱟᱥᱢᱤᱨ ᱨᱮ ᱦᱩᱭᱩᱜ ᱠᱷᱟᱱ ᱟᱛᱟᱝᱠᱵᱟᱫᱤ, ᱟᱨ ᱥᱤᱰᱩᱞ ᱮᱨᱤᱭᱟ ᱨᱮ ᱦᱩᱭᱩᱜ ᱠᱷᱟᱱ ᱫᱚ ᱱᱟᱠᱥᱟᱞᱵᱟᱫᱤ᱾ ᱥᱤᱰᱩᱞ ᱮᱨᱤᱭᱟ ᱨᱮ ᱦᱩᱭᱩᱜᱼᱟ ᱢᱟᱱᱮ ᱱᱟᱠᱥᱟᱞᱵᱟᱫᱤ, ᱢᱟᱱᱮ ᱟᱹᱫᱤᱵᱟᱹᱥᱤ ᱜᱚᱡ ᱠᱚᱢᱟ᱾ ᱡᱟᱢᱢᱩ ᱠᱟᱥᱢᱤᱨ ᱨᱮ ᱜᱷᱚᱴᱱᱟ ᱦᱩᱭᱩᱜᱼᱟ ᱢᱟᱱᱮ ᱱᱤᱛᱚᱜ ᱢᱩᱥᱞᱟᱹ ᱠᱚ ᱮᱠᱫᱚᱢ ᱜᱚᱡ ᱠᱚᱣᱟ ᱵᱚᱱ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱛᱮᱦᱮᱧ ᱵᱚᱱ ᱠᱟᱛᱷᱟ ᱞᱟᱹᱜᱤᱫ ᱡᱟᱦᱟᱸ ᱫᱚ ᱠᱟᱥᱢᱤᱨ ᱨᱮᱱᱟᱜ ᱯᱮᱦᱮᱞᱜᱟᱢ ᱨᱮ ᱡᱟᱦᱟᱸ ᱮᱴᱮᱠ ᱦᱩᱭ ᱟᱠᱟᱱᱟ, ᱚᱱᱟ ᱤᱫᱤ ᱠᱟᱛᱮ ᱵᱚᱱ ᱠᱟᱛᱷᱟᱜᱼᱟ᱾ ᱢᱮᱱᱠᱷᱟᱱ ᱠᱟᱛᱷᱟ ᱚᱠᱟ ᱠᱷᱚᱱᱟᱜ ᱤᱧ ᱮᱛᱚᱦᱚᱵᱟ ᱵᱩᱡᱷᱟᱹᱣ ᱵᱟᱝ ᱤᱧ ᱫᱟᱲᱮᱭᱟᱜ ᱠᱟᱱᱟ᱾ ᱪᱮᱫᱟᱜ ᱥᱮ ᱡᱟᱦᱟᱸ ᱞᱮᱠᱟ ᱵᱚᱱ ᱧᱮᱞ ᱮᱫᱟ, ᱢᱮᱱ ᱥᱴᱨᱤᱢ ᱢᱤᱰᱤᱭᱟ ᱡᱟᱦᱟᱸ ᱞᱮᱠᱟ ᱠᱚ ᱠᱚᱵᱷᱟᱨ ᱮᱫᱟ ᱠᱚ, ᱥᱮ ᱡᱟᱦᱟᱸ ᱥᱟᱹᱨᱤᱭᱟᱜ ᱠᱟᱱᱟ ᱚᱱᱟ ᱟᱹᱰᱤ ᱡᱟᱭᱜᱟ ᱨᱮ ᱩᱠᱩ ᱨᱮᱱᱟᱜ ᱨᱤᱠᱟᱹᱜ ᱠᱟᱱᱟ᱾ ᱚᱱᱟ ᱥᱟᱶᱛᱮ ᱡᱟᱦᱟᱸᱭ ᱠᱚ ᱚᱸᱰᱮ ᱠᱚ ᱵᱚᱸᱜᱟ ᱛᱟᱞᱟᱣ ᱟᱠᱟᱱᱟ, ᱩᱱᱠᱩ ᱠᱚᱣᱟᱜ ᱡᱟᱦᱟᱸ ᱠᱟᱛᱷᱟ ᱠᱟᱱᱟ, ᱚᱱᱟ ᱵᱟᱝ ᱦᱟᱭᱞᱟᱭᱤᱴᱚᱜ ᱠᱟᱱᱟ᱾ ᱥᱚᱨᱠᱟᱨ ᱪᱮᱛᱟᱱ ᱨᱮ ᱠᱩᱠᱞᱤ ᱨᱟᱠᱟᱵ ᱠᱟᱱᱟ, ᱚᱱᱟ ᱵᱟᱝ ᱠᱚ ᱫᱮᱠᱷᱟᱣ ᱮᱫᱟ᱾ ᱠᱟᱛᱷᱟ ᱵᱚᱱ ᱚᱠᱟ ᱠᱷᱚᱱᱟᱜ ᱵᱩᱡᱷᱟᱹᱣ ᱵᱟᱝ ᱜᱟᱱᱚᱜ ᱠᱟᱱᱟ᱾ ᱮᱱᱛᱮ ᱠᱷᱟᱱ ᱞᱟᱭᱤᱵᱷ ᱥᱴᱨᱤᱢ ᱡᱟᱦᱟᱸ ᱠᱚ ᱦᱟᱸᱜ ᱵᱚᱱ ᱧᱮᱞ ᱮᱫᱟ, ᱟᱵᱚ ᱡᱩᱫᱤ ᱵᱚᱱ ᱩᱭᱦᱟᱹᱨᱟ ᱞᱟᱭᱤᱵᱷ ᱥᱴᱨᱤᱢ ᱨᱮ ᱡᱚᱯᱲᱟᱣ ᱞᱟᱹᱜᱤᱫ ᱛᱮ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫᱟ, ᱚᱸᱰᱮ ᱠᱷᱚᱱᱟᱜ ᱵᱚᱱ ᱡᱚᱯᱲᱟᱣ ᱫᱟᱲᱮᱭᱟᱜᱼᱟ᱾ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ ᱠᱨᱤᱥᱱᱟ ᱦᱟᱸᱥᱫᱟ ᱜᱚᱝᱠᱮ᱾ ᱠᱨᱤᱥᱱᱟ ᱦᱟᱸᱥᱫᱟ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱢᱟ ᱥᱟᱱᱟᱢ ᱠᱚ SNB live ᱨᱮ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ, ᱟᱹᱞᱤᱧ ᱥᱮᱫ ᱠᱷᱚᱱ ᱞᱟᱥᱟᱲᱦᱮᱫ ᱡᱚᱦᱟᱨ᱾ ᱮᱠᱟᱞ, ᱠᱨᱤᱥᱱᱟ ᱜᱚᱝᱠᱮ, ᱱᱚᱜᱼᱚᱭ ᱡᱟᱦᱟᱸ ᱞᱮᱠᱟ ᱠᱟᱥᱢᱤᱨ ᱨᱮ ᱮᱴᱮᱠ ᱦᱩᱭ ᱟᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱪᱮᱫᱟᱜ ᱥᱮ ᱠᱩᱠᱞᱤ ᱟᱹᱰᱤ ᱜᱟᱱ ᱜᱮ ᱛᱮᱭᱟᱨᱚᱜ ᱠᱟᱱᱟ, ᱠᱩᱠᱞᱤ ᱟᱛᱮᱧ ᱦᱤᱡᱩᱜᱼᱟ᱾ ᱚᱱᱟ ᱞᱟᱦᱟᱨᱮ ᱤᱧ ᱱᱚᱣᱟ ᱵᱟᱲᱟᱭ ᱥᱟᱱᱟ ᱜᱚᱫᱤᱧᱟ, ᱟᱢ ᱪᱮᱫ ᱮᱢ ᱩᱭᱦᱟᱹᱨ ᱮᱫᱟ, ᱪᱮᱫ ᱮᱢ ᱞᱟᱹᱭᱟ ᱱᱚᱣᱟ ᱤᱫᱤ ᱠᱟᱛᱮ? ᱛᱮᱦᱮᱧ ᱡᱟᱦᱟᱸ ᱡᱮ ᱱᱚᱜᱼᱚᱭ ᱮᱱᱟᱝ ᱵᱚᱱ ᱧᱮᱞ ᱮᱫᱟ ᱡᱮ ᱠᱟᱥᱢᱤᱨ ᱨᱮᱱᱟᱜ ᱯᱟᱦᱟᱞᱜᱟᱸᱣ ᱨᱮ ᱛᱮᱦᱮᱧ ᱟᱛᱟᱝᱠᱤ ᱦᱟᱢᱞᱟ ᱦᱩᱭ ᱠᱟᱛᱮ ᱱᱚᱰᱮ 26ᱴᱤ ᱦᱚᱲ ᱠᱚ ᱢᱟᱱᱮ ᱠᱚ ᱦᱟᱛᱭᱟ ᱠᱮᱫ ᱠᱚᱣᱟ, ᱜᱚᱡ ᱠᱮᱫ ᱠᱚᱣᱟ᱾ ᱟᱨ ᱱᱚᱣᱟ ᱫᱚ ᱢᱤᱫᱴᱤᱡ ᱟᱵᱚ ᱵᱷᱟᱨᱚᱛ ᱨᱮ ᱱᱚᱣᱟ ᱪᱤᱱᱛᱟᱹ ᱨᱮᱱᱟᱜ ᱵᱤᱥᱚᱭ ᱠᱟᱱᱟ ᱡᱮ ᱵᱷᱟᱨᱚᱛ ᱨᱮ ᱩᱱᱟᱹᱜ ᱥᱚᱪᱪᱷᱚᱢ ᱟᱨᱢᱤ ᱦᱩᱭᱩᱜ, ᱪᱟᱦᱮ ᱵᱚᱨᱰᱟᱨ ᱥᱤᱠᱩᱨᱤᱴᱤ ᱯᱷᱳᱨᱥᱮᱥ ᱦᱩᱭᱩᱜ ᱭᱟ CRPF ᱭᱟ ᱟᱵᱚ ᱥᱴᱮᱴ ᱯᱩᱞᱤᱥ ᱠᱚ, ᱱᱩᱠᱩᱣᱟᱜ ᱢᱮᱱ ᱞᱮᱠᱷᱟᱱ ᱫᱚ ᱢᱮᱫ ᱞᱟᱛᱟᱨ ᱨᱮ ᱱᱚᱣᱟ ᱜᱷᱚᱴᱚᱱᱟ ᱜᱷᱚᱴᱚᱱ ᱫᱚ ᱟᱹᱰᱤ ᱢᱟᱨᱟᱝ ᱢᱤᱫᱴᱤᱡ ᱥᱟᱡᱤᱥ ᱨᱮᱱᱟᱜ ᱢᱤᱫᱴᱤᱡ ᱱᱚᱣᱟ ᱤᱭᱟᱹ ᱧᱮᱞᱚᱜ ᱠᱟᱱᱟ, ᱢᱤᱫᱴᱤᱡ ᱟᱫᱷᱟᱨ, ᱡᱮ ᱱᱩᱱᱟᱹᱜ ᱜᱟᱱ ᱯᱷᱳᱨᱥᱮᱥ ᱛᱟᱦᱮᱱ ᱛᱩᱞᱩᱡ, ᱵᱚᱨᱰᱟᱨ ᱮᱨᱤᱭᱟ ᱨᱮ BSF ᱛᱟᱦᱮᱱ ᱛᱩᱞᱩᱡ, ᱡᱩᱫᱤ ᱱᱚᱰᱮ ᱜᱷᱚᱴᱱᱟ ᱜᱷᱟᱴᱟᱜᱼᱟ, ᱮᱱᱠᱷᱟᱱ ᱱᱚᱣᱟ ᱫᱚ ᱯᱚᱞᱤᱴᱤᱠᱟᱞ ᱢᱤᱫᱴᱤᱡ ᱟᱹᱰᱤ ᱢᱟᱨᱟᱝ ᱱᱚᱣᱟ ᱫᱚ ᱥᱟᱡᱤᱥ ᱱᱚᱣᱟ ᱫᱚ ᱧᱮᱞ ᱧᱟᱢᱚᱜ ᱠᱟᱱᱟ᱾ ᱟᱨ ᱡᱟᱦᱟᱸ ᱡᱮ ᱟᱵᱚ ᱚᱱᱟ ᱞᱟᱦᱟ ᱛᱮᱦᱚᱸ ᱯᱩᱞᱣᱟᱢᱟ ᱜᱷᱚᱴᱱᱟ ᱵᱚᱱ ᱧᱮᱞ ᱞᱮᱫᱟ, ᱡᱮ 40ᱴᱤ CRPF ᱡᱟᱣᱟᱱ ᱚᱸᱰᱮ ᱠᱚ ᱦᱚᱛᱭᱟ ᱞᱮᱫ ᱠᱚᱣᱟ᱾ ᱛᱚ ᱚᱱᱟ ᱜᱷᱚᱴᱱᱟ ᱨᱮᱱᱟᱜ, ᱱᱚᱣᱟ ᱜᱷᱚᱴᱱᱟ ᱨᱮᱱᱟᱜ ᱭᱟ ᱡᱟᱦᱟᱸ ᱛᱤᱱᱟᱹᱜ ᱜᱮ ᱩᱲᱤ ᱥᱮᱠᱴᱚᱨ ᱨᱮ ᱡᱟᱦᱟᱸ ᱛᱮᱜᱮ ᱜᱷᱚᱴᱱᱟ ᱦᱩᱭ ᱞᱮᱱᱟ, ᱡᱮᱛᱮ ᱜᱷᱚᱴᱱᱟ ᱨᱮᱱᱟᱜ ᱛᱮᱦᱮᱧ ᱦᱟᱹᱨᱤᱡ ᱚᱱᱟ ᱨᱮᱱᱟᱜ ᱱᱚᱣᱟ ᱮᱠᱥᱯᱳᱡᱽ ᱵᱟᱭ ᱦᱩᱭ ᱞᱮᱱᱟ, ᱚᱱᱟ ᱠᱷᱩᱞᱟᱥᱟ ᱵᱟᱭ ᱦᱩᱭ ᱞᱮᱱᱟ᱾ ᱛᱚ ᱠᱷᱩᱞᱟᱥᱟ ᱵᱟᱭ ᱦᱩᱭᱩᱜ ᱠᱟᱱᱟ, ᱛᱚ ᱵᱟᱨᱟᱵᱟᱨ ᱱᱚᱝᱠᱟᱱᱟᱜ ᱜᱷᱚᱴᱱᱟ ᱜᱷᱟᱴᱟᱜᱼᱟ᱾ ᱚᱱᱟ ᱦᱚᱸ ᱡᱟᱦᱟᱸ ᱛᱤᱥ ᱜᱮ ᱱᱚᱰᱮ ᱵᱤᱱ ᱧᱮᱞᱟ, ᱵᱷᱟᱨᱚᱛ ᱨᱮ ᱡᱟᱦᱟᱸ ᱵᱟᱝ ᱡᱟᱦᱟᱸ ᱯᱚᱱᱚᱛ ᱨᱮ ᱪᱩᱱᱟᱣ ᱥᱮᱴᱮᱨ ᱞᱮᱱᱠᱷᱟᱱ ᱜᱮ ᱱᱚᱝᱠᱟᱱᱟᱜ ᱜᱷᱚᱴᱱᱟ ᱜᱷᱚᱴᱚᱱᱚᱜ ᱠᱟᱱᱟ᱾ ᱛᱚ ᱱᱚᱣᱟ ᱟᱵᱚ ᱵᱩᱡᱷᱟᱹᱣ ᱫᱚᱨᱠᱟᱨ ᱠᱟᱱᱟ, ᱯᱟᱪᱷᱮᱫ ᱱᱚᱣᱟ ᱫᱚ ᱯᱞᱟᱱᱴᱮᱰ ᱠᱟᱱᱟ᱾ ᱯᱩᱞᱤᱥ ᱠᱚ ᱱᱚᱰᱮ ᱢᱟ ᱢᱮᱱᱟᱜ ᱠᱚᱣᱟ, ᱟᱨᱢᱤ ᱢᱮᱱᱟᱜ ᱠᱚᱣᱟ, ᱯᱟᱨᱟᱢᱤᱞᱤᱴᱟᱨᱤ ᱢᱮᱱᱟᱜ ᱠᱚᱣᱟ, ᱱᱩᱠᱩ ᱛᱟᱦᱮᱱ ᱛᱩᱞᱩᱡ ᱱᱚᱣᱟ ᱪᱮᱫ ᱞᱮᱠᱟᱨᱮ ᱜᱷᱚᱴᱱᱟ ᱵᱟᱠᱚ ᱴᱷᱤᱠᱟᱹ ᱫᱟᱲᱮᱭᱟᱜᱼᱟ? ᱱᱚᱣᱟ ᱢᱤᱫᱴᱤᱡ ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱟᱫᱚ ᱱᱚᱣᱟ ᱪᱤᱱᱛᱟᱹ ᱨᱮᱱᱟᱜ ᱵᱤᱥᱚᱭ ᱨᱮ ᱟᱵᱚ ᱱᱚᱣᱟ ᱪᱤᱱᱛᱟᱹ ᱦᱩᱭ ᱟᱵᱚᱱᱟ ᱡᱮ ᱱᱚᱝᱠᱟᱱᱟᱜ ᱜᱷᱚᱴᱚᱱ, ᱡᱮ ᱚᱸᱰᱮ ᱡᱟᱦᱟᱸ ᱡᱮ ᱠᱚ ᱢᱮᱱ ᱮᱫᱟ, ᱱᱚᱣᱟ ᱯᱨᱚᱪᱟᱨ ᱮᱫᱟ ᱠᱚ ᱡᱮ ᱠᱚ ᱜᱚᱡ ᱟᱠᱟᱫ ᱠᱚᱣᱟ, ᱱᱚᱣᱟ ᱫᱚ ᱟᱹᱰᱤ ᱢᱤᱫᱴᱤᱡ ᱮᱲᱮ ᱯᱨᱚᱯᱟᱜᱮᱱᱰᱟ ᱠᱚ ᱪᱟᱞᱟᱣ ᱮᱫᱟ᱾ ᱱᱚᱝᱠᱟᱱᱟᱜ ᱠᱟᱛᱷᱟ ᱫᱚ ᱵᱟᱝ ᱠᱟᱱᱟ ᱡᱮ ᱡᱟᱹᱛᱤᱭᱟᱜ ᱫᱷᱚᱨᱚᱢ ᱠᱚ ᱠᱩᱞᱤ ᱠᱮᱫ ᱠᱚᱣᱟ, ᱚᱠᱚᱭ ᱯᱮᱱᱴ ᱠᱚ ᱚᱪᱚᱜ ᱠᱟᱛᱮ ᱠᱚ ᱧᱮᱞ ᱠᱮᱜᱼᱟ, ᱵᱟᱠᱚ ᱧᱮᱞ ᱞᱮᱜᱼᱟ, ᱱᱚᱣᱟ ᱠᱚᱫᱚ ᱮᱲᱮ ᱢᱤᱪᱷᱟᱹ ᱠᱟᱛᱷᱟ ᱠᱟᱱᱟ᱾ ᱞᱮᱠᱤᱱ ᱱᱚᱣᱟ ᱧᱮᱞᱚᱜᱚᱜ ᱠᱟᱱᱟ, ᱱᱚᱰᱮ ᱢᱤᱫᱴᱤᱡ ᱱᱚᱣᱟ ᱡᱟᱦᱟᱸ ᱡᱮ ᱵᱷᱟᱨᱚᱛ ᱨᱮ ᱢᱤᱫᱴᱤᱡ ᱴᱨᱮᱱᱰ ᱪᱟᱞᱟᱜ ᱠᱟᱱᱟ ᱦᱤᱱᱫᱩ ᱢᱩᱥᱞᱤᱢᱟᱜ, ᱱᱚᱣᱟ ᱵᱮᱱᱟᱣ ᱠᱟᱛᱮ ᱢᱤᱫᱴᱤᱡ ᱨᱟᱡᱽᱱᱤᱛᱤ ᱨᱩᱴᱤ ᱥᱮᱠᱟᱣ ᱨᱮᱱᱟᱜ ᱢᱤᱫᱴᱤᱡ ᱵᱮᱥ ᱪᱩᱞᱦᱟᱹ ᱡᱩᱞ ᱨᱮᱱᱟᱜ ᱫᱷᱩᱣᱟᱹ ᱧᱮᱞ ᱧᱟᱢᱚᱜ ᱠᱟᱱᱟ᱾ ᱡᱮ ᱱᱚᱣᱟ ᱪᱩᱞᱦᱟᱹ ᱡᱩᱞ ᱞᱮᱱᱠᱷᱟᱱ ᱦᱤᱡᱩᱜ ᱠᱟᱱ ᱡᱟᱦᱟᱸ ᱡᱮ ᱵᱟᱝᱜᱟᱞ ᱪᱩᱱᱟᱣ, ᱵᱤᱦᱟᱨ ᱪᱩᱱᱟᱣ ᱟᱨ ᱡᱚᱢᱢᱩ ᱠᱟᱥᱢᱤᱨ ᱨᱮᱱᱟᱜ ᱵᱷᱳᱴ ᱡᱟᱦᱟᱸ ᱥᱮᱴᱮᱨᱚᱜ ᱠᱟᱱᱟ, ᱱᱚᱣᱟ ᱵᱷᱳᱴ ᱨᱮ ᱱᱩᱠᱩᱣᱟᱜ ᱱᱚᱣᱟ ᱨᱟᱡᱽᱱᱤᱛᱤ ᱯᱷᱟᱭᱫᱟ ᱩᱴᱷᱟᱹᱣ ᱨᱮᱱᱟᱜ ᱱᱚᱣᱟ ᱢᱤᱫᱴᱤᱡ ᱢᱟᱢᱞᱟ ᱧᱮᱞᱚᱜᱚᱜ ᱠᱟᱱᱟ᱾ ᱱᱚᱣᱟ ᱫᱚ ᱡᱟᱦᱟᱱᱟᱜ ᱫᱚ ᱵᱟᱝ ᱠᱟᱱᱟ ᱡᱮ ᱟᱹᱰᱤ ᱱᱩᱠᱩ ᱵᱤᱫᱮᱥ ᱠᱷᱚᱱ ᱠᱚ ᱦᱮᱡ ᱞᱮᱱᱟ, ᱚᱱᱠᱟᱱ ᱠᱟᱛᱷᱟ ᱦᱚᱸ ᱵᱟᱝᱟ᱾ ᱡᱩᱫᱤ ᱵᱤᱫᱮᱥ ᱠᱷᱚᱱ ᱠᱚ ᱦᱮᱡ ᱞᱮᱱᱟ, ᱤᱱᱟᱹ ᱠᱷᱟᱱ ᱱᱚᱰᱮ ᱤᱱᱴᱮᱞᱤᱡᱮᱱᱥ ᱪᱮᱫ ᱠᱚ ᱪᱤᱠᱟᱭᱮᱫ ᱛᱟᱦᱮᱱᱚᱜ? ᱤᱱᱴᱮᱞᱤᱡᱮᱱᱥ ᱪᱤᱠᱟ ᱠᱚ ᱯᱷᱮᱞ ᱮᱱᱟ? ᱟᱹᱰᱤ ᱥᱟᱣᱟᱞ ᱦᱤᱡᱩᱜ ᱠᱟᱱᱟ ᱪᱮ᱾ ᱛᱮᱦᱮᱧ ᱨᱚ ᱪᱮᱫ ᱠᱚ ᱪᱤᱠᱟᱭᱮᱫ ᱛᱟᱦᱮᱱᱚᱜ? ᱛᱮᱦᱮᱧ ᱥᱴᱮᱴ ᱤᱱᱴᱮᱞᱤᱡᱮᱱᱥ ᱪᱮᱫ ᱮ ᱪᱤᱠᱟᱭᱮᱫ ᱛᱟᱦᱮᱱ? ᱥᱮᱱᱴᱨᱟᱞ ᱤᱱᱴᱮᱞᱤᱡᱮᱱᱥ ᱪᱮᱫ ᱮ ᱪᱤᱠᱟᱭᱮᱫ ᱛᱟᱦᱮᱱᱚᱜ? ᱚᱡᱤᱛ ᱰᱳᱵᱷᱟᱞ ᱩᱱᱤ ᱯᱩᱨᱟᱹ ᱯᱷᱮᱞ ᱮᱱᱟᱭ ᱛᱟᱭ ᱪᱮᱫ ᱞᱮᱠᱟᱨᱮ? ᱛᱚ ᱱᱚᱣᱟ ᱟᱹᱰᱤᱜᱟᱱ ᱥᱟᱣᱟᱞ ᱦᱤᱡᱩᱜ ᱠᱟᱱᱟ᱾ ᱛᱚ ᱱᱚᱣᱟ ᱱᱚᱝᱠᱟᱱᱟᱜ ᱫᱚ ᱵᱟᱝ ᱠᱟᱱᱟ᱾ ᱡᱟᱦᱟᱸ ᱞᱮᱠᱟ ᱟᱹᱵᱤᱱ ᱯᱩᱞᱣᱟᱢᱟ ᱨᱮᱱᱟᱜ ᱜᱷᱚᱴᱱᱟ ᱜᱷᱚᱴᱟᱣ ᱞᱮᱱᱟ, ᱡᱮ ᱚᱸᱰᱮ 3.5 ᱠᱩᱭᱤᱱᱴᱟᱞ RDX ᱢᱤᱫᱴᱤᱡ ᱢᱟᱨᱩᱛᱤ ᱜᱟᱹᱰᱤ ᱨᱮ ᱤᱫᱤ ᱠᱟᱛᱮᱫ ᱮ ᱚᱰᱚᱠᱚᱜᱼᱟ ᱨᱳᱰ ᱨᱮ, ᱟᱨ ᱩᱱᱠᱩ ᱤᱱᱴᱮᱞᱤᱡᱮᱱᱥ ᱚᱱᱟ ᱵᱟᱠᱚ ᱴᱷᱤᱠᱟᱹ ᱞᱮᱜᱼᱟ᱾ ᱟᱨ ᱚᱱᱟ ᱥᱚᱢᱚᱭ ᱢᱟ ᱚᱱᱟ CRPF ᱜᱟᱹᱰᱤ ᱡᱚᱠᱷᱚᱱ ᱪᱟᱞᱟᱜᱼᱟ, ᱚᱰᱚᱠᱚᱜᱼᱟ, ᱩᱱ ᱡᱚᱠᱷᱚᱱ ᱢᱟ ᱨᱳᱰ ᱯᱩᱨᱟᱹ ᱠᱞᱤᱭᱟᱨ ᱛᱟᱦᱮᱱᱟ, ᱮᱱ ᱨᱮᱦᱚᱸ ᱚᱱᱟ ᱛᱟᱞᱟᱨᱮ ᱪᱤᱠᱟ ᱵᱚᱞᱚᱭᱮᱱᱟ? ᱛᱮᱦᱮᱧ ᱦᱟᱹᱨᱤᱡ ᱚᱱᱟ ᱜᱟᱹᱰᱤ ᱣᱟᱞᱟ ᱚᱠᱚᱭ ᱛᱟᱦᱮᱸ ᱠᱟᱱᱟᱭ, RDX ᱚᱠᱟ ᱠᱷᱚᱱ ᱦᱮᱡ ᱮᱱᱟ, ᱚᱱᱟ ᱱᱤᱛᱚᱜ ᱦᱟᱹᱨᱤᱡ ᱠᱷᱩᱞᱟᱥᱟ ᱵᱟᱭ ᱦᱩᱭ ᱟᱠᱟᱱᱟ᱾ ᱛᱚ ᱛᱮᱦᱮᱧ ᱱᱚᱣᱟ ᱡᱟᱦᱟᱸ ᱡᱮ ᱱᱚᱰᱮ ᱠᱚ ᱱᱩᱠᱩ ᱠᱚ ᱜᱷᱚᱴᱱᱟ ᱠᱚ ᱜᱷᱚᱴᱟᱣ ᱠᱮᱜᱼᱟ, ᱱᱚᱣᱟ ᱦᱚᱸ ᱢᱤᱫᱴᱤᱡ ᱯᱨᱟᱭᱳᱡᱤᱛ ᱠᱟᱱᱟ᱾ ᱡᱟᱦᱟᱸ ᱞᱮᱠᱟ ᱟᱹᱫᱤᱵᱟᱹᱥᱤ ᱪᱷᱮᱛᱨᱚ ᱨᱮ ᱱᱟᱠᱥᱟᱞ ᱢᱤᱫᱴᱤᱡ ᱵᱚᱫᱱᱟᱢ ᱧᱩᱛᱩᱢ ᱢᱮᱱᱟᱜᱼᱟ, ᱚᱱᱠᱟ ᱜᱮ ᱚᱸᱰᱮ ᱦᱚᱸ ᱟᱛᱟᱝᱠᱵᱟᱫᱤ ᱧᱩᱛᱩᱢ ᱛᱮ ᱯᱟᱠᱤᱥᱛᱟᱱ ᱫᱚᱥ ᱠᱟᱭ ᱢᱟ ᱟᱨ ᱚᱱᱟ ᱧᱩᱛᱩᱢ ᱛᱮ ᱢᱤᱫ ᱵᱟᱨ ᱦᱚᱲ ᱜᱚᱡ ᱠᱚᱣᱟ, ᱡᱮ ᱟᱛᱟᱝᱠᱵᱟᱫᱤ ᱱᱩᱠᱩ ᱠᱚ ᱛᱟᱦᱮᱸ ᱠᱟᱱᱟ, ᱱᱚᱣᱟ ᱨᱮ ᱤᱱᱵᱷᱚᱞᱵᱷᱢᱮᱱᱴ ᱠᱚ ᱛᱟᱦᱮᱸ ᱠᱟᱱᱟ, ᱥᱚᱨᱠᱟᱨ ᱚᱱᱟ ᱢᱤᱰᱤᱭᱟ ᱨᱮ ᱚᱞᱟᱭ ᱟᱨ ᱩᱱᱠᱩ ᱠᱚ ᱟᱨᱢᱤ ᱣᱟᱞᱟ ᱠᱚ ᱟᱨ BSF ᱣᱟᱞᱟ ᱠᱚ ᱨᱚᱲ ᱦᱚᱪᱚ ᱠᱚᱣᱟ ᱡᱮ ᱢᱟ ᱱᱚᱝᱠᱟ ᱞᱟᱹᱭ ᱯᱮ᱾ ᱟᱨ ᱱᱚᱣᱟ ᱨᱮᱱᱟᱜ ᱥᱣᱟᱨᱛᱷ ᱫᱚ ᱥᱤᱫᱷᱟᱹ ᱥᱤᱫᱷᱟᱹ ᱯᱚᱞᱤᱴᱤᱠᱟᱞ ᱯᱟᱨᱴᱤ ᱠᱚᱣᱟᱜ ᱠᱟᱱᱟ, ᱡᱮ ᱩᱱᱠᱩ ᱯᱷᱟᱭᱫᱟ ᱠᱚ ᱧᱟᱢᱟ, ᱱᱚᱣᱟ ᱨᱮ ᱯᱷᱟᱭᱫᱟ ᱠᱚ ᱩᱴᱷᱟᱹᱣᱟ᱾ ᱟᱫᱚ ᱚᱱᱠᱟ ᱪᱟᱞᱟᱜ ᱠᱟᱱᱟ ᱫᱤᱥᱚᱢ ᱨᱮ᱾ ᱵᱟᱵᱚᱱ ᱵᱩᱡᱷᱟᱹᱣ ᱫᱟᱲᱮᱭᱟᱜᱼᱟ, ᱚᱲᱟᱜ ᱨᱮ ᱫᱩᱲᱩᱵ ᱟᱱ ᱦᱚᱲ ᱫᱚ ᱵᱟᱠᱚ ᱴᱷᱤᱠᱟᱹᱭᱟ ᱡᱮ ᱵᱟᱝᱟ ᱥᱟᱹᱨᱤᱜᱮ ᱟᱛᱟᱝᱠᱵᱟᱫᱤ ᱠᱚ ᱦᱟᱢᱞᱟᱭᱮᱫᱼᱟ᱾ ᱟᱛᱟᱝᱠᱵᱟᱫᱤ ᱠᱚᱫᱚ ᱵᱟᱝ, ᱵᱟᱦᱨᱮ ᱠᱷᱚᱱ ᱪᱤᱠᱟᱭ ᱦᱤᱡᱩᱜᱼᱟ? ᱤᱥᱠᱟ ᱢᱚᱛᱞᱚᱵ ᱵᱟᱦᱨᱮ ᱨᱮᱱᱟᱜ ᱡᱟᱦᱟᱸ ᱥᱤᱢᱟ ᱢᱮᱱᱟᱜᱼᱟ, ᱱᱚᱣᱟ ᱥᱤᱢᱟ ᱥᱩᱨᱚᱠᱪᱷᱤᱛ ᱵᱟᱹᱱᱩᱜ ᱟᱱᱟ᱾ ᱛᱮᱦᱮᱧ ᱡᱩᱫᱤ ᱥᱤᱢᱟ ᱥᱩᱨᱚᱠᱪᱷᱤᱛ ᱵᱟᱹᱱᱩᱜ ᱟᱱᱟ, ᱤᱱᱟᱹᱠᱷᱟᱱ ᱵᱷᱟᱨᱚᱛ ᱨᱮᱱ ᱦᱚᱲ ᱥᱩᱨᱚᱠᱪᱷᱤᱛ ᱵᱟᱹᱱᱩᱜ ᱵᱚᱱᱟ᱾ ᱛᱚ ᱤᱱᱟᱹᱠᱷᱟᱱ ᱥᱩᱨᱚᱠᱪᱷᱤᱛ ᱡᱩᱫᱤ ᱵᱟᱹᱱᱩᱜ ᱵᱚᱱᱟ, ᱤᱱᱟᱹᱠᱷᱟᱱ ᱥᱚᱨᱠᱟᱨ ᱱᱚᱰᱮ ᱥᱚᱝᱜᱮᱭᱟᱱ ᱵᱟᱭ ᱦᱟᱛᱟᱣᱮᱜᱼᱟ᱾ ᱥᱚᱨᱠᱟᱨ ᱤᱱᱟᱹᱠᱷᱟᱱ ᱤᱨᱮᱥᱯᱚᱱᱥᱤᱵᱚᱞ ᱦᱚᱲ ᱠᱟᱱᱟᱭ, ᱜᱟᱭᱨ ᱡᱤᱢᱢᱮᱫᱟᱨᱟᱱᱟ ᱡᱟᱦᱟᱸ ᱠᱚ ᱢᱮᱛᱟ ᱠᱚᱣᱟ, ᱜᱟᱭᱨ ᱡᱤᱢᱢᱮᱫᱟᱨᱟᱱᱟ᱾ ᱱᱚᱛᱮ ᱵᱟᱝᱞᱟᱫᱮᱥ ᱜᱷᱩᱥᱯᱟᱭᱴᱷ ᱦᱚᱸᱠᱚ ᱢᱮᱱᱟ, ᱟᱨ ᱵᱟᱝᱞᱟᱫᱮᱥ ᱵᱚᱰᱟᱨ ᱨᱮ ᱚᱠᱚᱭ ᱨᱮᱱ ᱵᱚᱰᱟᱨ ᱥᱤᱠᱩᱨᱤᱴᱤ ᱯᱷᱳᱨᱥᱮᱥ ᱠᱟᱱᱟ ᱠᱚ? ᱛᱮᱦᱮᱧ ᱠᱷᱚᱱ ᱡᱚᱠᱷᱚᱱ 15 ᱥᱟᱞ ᱢᱟᱲᱟᱝ ᱱᱚᱨᱮᱱᱫᱨᱚ ᱢᱳᱫᱤ ᱡᱚᱠᱷᱚᱱ ᱢᱩᱠᱷᱭᱚᱢᱚᱱᱛᱨᱤ ᱛᱟᱦᱮᱸ ᱠᱟᱱᱟ ᱜᱩᱡᱽᱨᱟᱴ ᱨᱤᱱᱤᱡ, ᱩᱱ ᱡᱚᱠᱷᱚᱱ ᱢᱟ ᱠᱚᱝᱜᱨᱮᱥ ᱮ ᱫᱚᱥ ᱠᱮᱫ ᱠᱚᱣᱟᱭ ᱡᱮ ᱵᱚᱰᱟᱨ ᱥᱤᱠᱩᱨᱤᱴᱤ ᱯᱷᱳᱨᱥᱮᱥ, ᱟᱨᱢᱤ ᱟᱨ RBI ᱡᱮᱛᱮ ᱱᱩᱭᱟᱜ ᱛᱤᱨᱮ ᱢᱮᱱᱟᱜᱼᱟ, ᱵᱤᱛᱛᱤᱭᱚ ᱥᱚᱝᱥᱛᱷᱟᱱ ᱠᱚᱝᱜᱨᱮᱥᱟᱜ ᱛᱤᱨᱮ ᱢᱮᱱᱟᱜᱼᱟ᱾ ᱞᱮᱠᱤᱱ ᱛᱮᱦᱮᱧ ᱢᱟ BJPᱭᱟᱜ ᱥᱚᱨᱠᱟᱨ ᱢᱮᱱᱟᱜᱼᱟ, BJP ᱥᱚᱨᱠᱟᱨ ᱴᱷᱮᱱ ᱜᱮ ᱡᱮᱛᱮᱭᱟᱜ ᱢᱮᱱᱟᱜᱼᱟ, ᱥᱮᱱᱴᱨᱟᱞ ᱟᱹᱵᱤᱱᱟᱜ ᱱᱚᱣᱟ ᱥᱤᱠᱩᱨᱤᱴᱤ ᱤᱭᱟᱹ ᱡᱟᱦᱟᱸ ᱜᱮ ᱥᱮᱱᱴᱨᱟᱞ ᱜᱚᱵᱷᱚᱨᱱᱢᱮᱱᱴᱟᱜ ᱡᱟᱦᱟᱸ ᱢᱮᱱᱟᱜᱼᱟ ᱥᱤᱠᱩᱨᱤᱴᱤ ᱤᱱᱪᱟᱨᱡᱽ ᱚᱢᱤᱛ ᱥᱟᱦᱟ ᱵᱤᱵᱷᱟᱜᱽ ᱨᱮ, ᱚᱢᱤᱛ ᱥᱟᱦᱟ ᱰᱤᱯᱟᱨᱴ ᱨᱮ, ᱤᱱᱟᱹᱠᱷᱟᱱ ᱩᱱᱤ ᱟᱡ ᱯᱷᱮᱞ ᱟᱠᱟᱱᱟᱭ, ᱤᱭᱟ ᱛᱚ ᱱᱚᱣᱟ ᱯᱨᱟᱭᱳᱡᱤᱛ ᱠᱟᱱᱟ᱾ ᱛᱚ ᱵᱟᱝᱞᱟᱫᱮᱥ ᱨᱮᱱ ᱱᱩᱠᱩ ᱵᱚᱰᱟᱨ ᱨᱮᱱ ᱥᱤᱠᱩᱨᱤᱴᱤ ᱠᱚᱫᱚ ᱱᱚᱣᱟ ᱠᱚᱫᱚ ᱵᱮᱠᱟᱨ ᱢᱤᱪᱷᱟᱹ ᱠᱟᱛᱷᱟ, ᱯᱷᱮᱞ ᱠᱚᱫᱚ ᱵᱟᱝᱟ᱾ ᱱᱩᱠᱩ ᱟᱠᱚ ᱜᱮᱠᱚ ᱯᱟᱨᱚᱢ ᱦᱚᱪᱚ ᱠᱚᱣᱟ, ᱟᱨ ᱟᱠᱚ ᱜᱮ ᱯᱟᱨᱚᱢ ᱠᱟᱛᱮ ᱱᱚᱣᱟ ᱯᱩᱭᱥᱟᱹ ᱮᱢ ᱠᱟᱛᱮ ᱱᱚᱣᱟ ᱠᱚ ᱜᱷᱚᱴᱱᱟ ᱠᱚ ᱜᱷᱟᱴᱟᱣᱟ ᱟᱨ ᱱᱚᱣᱟ ᱨᱟᱡᱽᱱᱤᱛᱤ ᱨᱩᱯ ᱠᱚ ᱮᱢᱟ᱾ ᱵᱟᱠᱷᱟᱱ ᱛᱮᱦᱮᱧ ᱦᱟᱹᱨᱤᱡ ᱪᱮᱫᱟᱜ ᱥᱤᱵᱤᱟᱭ ᱡᱟᱸᱪ ᱵᱟᱭ ᱦᱩᱭᱩᱜ ᱠᱟᱱᱟ? ᱚᱠᱚᱭ ᱱᱚᱣᱟ ᱨᱮ ᱫᱳᱥᱤᱫᱟᱨ ᱛᱟᱦᱮᱸ ᱠᱟᱱᱟ? ᱱᱚᱣᱟ ᱢᱟ ᱵᱟᱭ ᱦᱤᱡᱩᱜ ᱠᱟᱱᱟ᱾ ᱱᱚᱣᱟ ᱨᱮᱱᱟᱜ ᱥᱤᱵᱤᱟᱭ ᱡᱟᱸᱪ ᱪᱮᱫᱟᱜ ᱵᱟᱠᱚ ᱢᱮᱱ? ᱵᱩᱡᱷᱟᱹᱣ ᱜᱮᱭᱟ, ᱱᱤᱛᱚᱜ ᱤᱧ ᱦᱤᱡᱩᱜᱼᱟ᱾ ᱚᱸᱰᱮᱱ ᱠᱚ ᱡᱟᱦᱟᱸ ᱯᱚᱨᱤᱵᱟᱨ ᱠᱚ ᱜᱚᱡ ᱟᱠᱟᱱᱟ, ᱜᱚᱡ ᱠᱮᱫ ᱠᱚᱣᱟ ᱠᱚ, ᱩᱱᱠᱩ ᱯᱚᱨᱤᱵᱟᱨ ᱚᱸᱰᱮ ᱡᱟᱦᱟᱸ ᱞᱮᱠᱟ ᱨᱟᱜ ᱨᱟᱜ ᱛᱮᱠᱚ ᱞᱟᱹᱞᱟᱹᱭ ᱠᱟᱱᱟ, ᱠᱩᱠᱞᱤ ᱡᱟᱦᱟᱸ ᱠᱚ ᱨᱟᱠᱟᱵ ᱮᱫᱟ ᱥᱚᱨᱠᱟᱨ ᱴᱷᱮᱱ, ᱥᱚᱨᱠᱟᱨ ᱴᱷᱮᱱ ᱠᱩᱠᱞᱤ ᱨᱮᱱᱟᱜ ᱛᱮᱞᱟ ᱵᱟᱹᱪᱩᱜ ᱟᱠᱟᱫᱟ᱾ ᱢᱤᱰᱤᱭᱟ ᱨᱮ ᱧᱮᱞᱚᱜ ᱠᱟᱱᱟ, ᱛᱤᱨᱩᱵ ᱠᱟᱛᱮ ᱮ ᱛᱟᱦᱮᱱ ᱠᱟᱱᱟᱭ᱾ ᱠᱩᱠᱞᱤ ᱠᱚ ᱨᱟᱠᱟᱵ ᱮᱫᱟ ᱡᱮ 1.5 ᱜᱷᱚᱱᱴᱟ ᱦᱩᱭᱩᱜ ᱠᱟᱱᱟ, ᱟᱞᱮ ᱴᱷᱮᱱ ᱡᱟᱦᱟᱸ ᱞᱮᱠᱟᱱᱟᱜ ᱢᱟᱱᱮ ᱥᱟᱦᱟᱡᱽᱡᱚ ᱵᱟᱝ ᱦᱮᱡ ᱟᱠᱟᱱᱟ, ᱟᱨᱢᱤ ᱵᱟᱝ ᱠᱚ ᱦᱮᱡ ᱟᱠᱟᱱᱟ᱾ ᱦᱮᱸ, ᱱᱚᱜᱼᱚ ᱱᱚᱝᱠᱟᱱᱟᱜ ᱨᱟᱜ ᱨᱟᱜ ᱛᱮᱠᱚ ᱞᱟᱹᱞᱟᱹᱭ ᱠᱟᱱᱟ᱾ ᱟᱫᱚ ᱚᱱᱮ ᱜᱮᱛᱚ ᱠᱟᱛᱷᱟ ᱦᱩᱭᱩᱜ ᱠᱟᱱᱟ, ᱟᱨᱢᱤ ᱪᱤᱠᱟ ᱵᱟᱠᱚ ᱥᱮᱴᱮᱨ ᱞᱮᱱᱟ, ᱪᱮ ᱥᱤᱟᱨᱯᱤᱮᱯᱷ ᱭᱟ ᱵᱤᱮᱥᱮᱯᱷ ᱚᱸᱰᱮ ᱪᱤᱠᱟ ᱵᱟᱠᱚ ᱥᱮᱴᱮᱨ ᱞᱮᱱᱟ? ᱥᱟᱣᱟᱞ ᱱᱚᱣᱟ ᱜᱮ ᱦᱤᱡᱩᱜ ᱠᱟᱱᱟ ᱡᱮ ᱯᱟᱪᱷᱮᱫ ᱩᱱᱠᱩ ᱚᱸᱰᱮ ᱵᱟᱠᱚ ᱥᱮᱴᱮᱨ ᱦᱚᱪᱚᱣᱟᱫ ᱠᱚᱣᱟ, ᱟᱫᱮᱥ ᱪᱮᱫ ᱚᱠᱚᱭ ᱵᱟᱭ ᱮᱢᱟᱫ ᱠᱚᱣᱟ᱾ ᱩᱱᱠᱩ ᱡᱟᱦᱟᱸᱭ ᱩᱱᱠᱩ ᱦᱮᱞᱯ ᱠᱚ ᱠᱷᱚᱡᱚᱜ ᱠᱟᱱ ᱛᱟᱦᱮᱱᱟ, ᱡᱟᱦᱟᱸᱭ ᱚᱸᱰᱮ ᱩᱱᱠᱩ ᱠᱚ ᱜᱚᱡ ᱵᱟᱧᱪᱟᱣ ᱞᱮᱱᱟ ᱦᱚᱲ, ᱩᱱᱠᱩ ᱛᱮᱦᱮᱧ ᱱᱚᱣᱟ ᱚᱠᱚᱭ ᱠᱩᱞᱤ ᱠᱚᱣᱟᱭ ᱡᱮ ᱩᱱᱠᱩ ᱚᱠᱚᱭ ᱵᱷᱮᱡᱟ ᱠᱚᱣᱟᱭ? ᱱᱚᱣᱟ ᱟᱡ ᱠᱚᱴᱷᱮᱱ ᱡᱚᱵᱟᱵ ᱢᱮᱱᱟᱜᱼᱟ? ᱵᱷᱟᱹᱭ, ᱩᱱᱤ ᱟᱡ ᱥᱤᱱᱤᱭᱟᱨ ᱠᱚᱢᱟᱱᱰᱮᱱᱴ ᱟᱡ ᱮ ᱵᱷᱮᱡᱟᱭᱮᱭᱟ ᱛᱚᱵᱮ ᱛᱚ, ᱥᱤᱱᱤᱭᱟᱨ ᱚᱯᱷᱤᱥᱟᱨ ᱮ ᱵᱷᱮᱡᱟᱭᱮᱭᱟ ᱛᱚᱵᱮ ᱛᱚ ᱪᱟᱞᱟᱜᱼᱟᱭ᱾ ᱵᱤᱱᱟ ᱚᱯᱷᱤᱥᱟᱨᱟᱜ ᱟᱫᱮᱥ ᱛᱮᱢᱟ ᱡᱟᱦᱟᱸ ᱨᱮ ᱵᱟᱭ ᱪᱟᱞᱟᱜᱼᱟ᱾ ᱤᱱᱟᱹᱠᱷᱟᱱ ᱚᱱᱟ ᱞᱟᱛᱟᱨ ᱨᱮᱜᱮ ᱠᱮᱢᱯ ᱛᱟᱦᱮᱸ ᱠᱟᱱᱟ, ᱩᱱᱠᱩ ᱪᱤᱠᱟ ᱵᱟᱠᱚ ᱴᱷᱤᱠᱟᱹ ᱞᱮᱜᱼᱟ? ᱥᱟᱣᱟᱞ ᱱᱚᱰᱮ ᱦᱤᱡᱩᱜ ᱠᱟᱱᱟ᱾ ᱤᱥᱠᱟ ᱢᱚᱛᱞᱚᱵ ᱡᱮᱛᱮ ᱦᱚᱲᱟᱜ ᱢᱤᱞᱤ ᱵᱷᱟᱜᱚᱛ ᱛᱮ ᱱᱚᱣᱟ ᱜᱷᱚᱴᱱᱟ ᱜᱷᱟᱴᱟᱣ ᱟᱠᱟᱱᱟ᱾ ᱜᱩᱞᱤ ᱨᱮᱱᱟᱜ ᱟᱣᱟᱡᱽ ᱟᱹᱰᱤ ᱡᱳᱨ ᱡᱳᱨ ᱛᱮ ᱟᱸᱡᱚᱢᱚᱜ ᱠᱟᱱᱟ, ᱵᱚᱱᱫᱩᱠ ᱨᱮᱱᱟᱜ ᱟᱣᱟᱡᱽ᱾ ᱛᱚ ᱚᱱᱟᱛᱮ ᱱᱚᱣᱟ ᱠᱚᱫᱚ ᱡᱮᱛᱮ ᱢᱤᱞᱤᱢᱤᱥᱤ ᱜᱷᱚᱴᱱᱟ ᱠᱟᱱᱟ᱾ ᱯᱷᱳᱨᱥᱮᱥ ᱠᱚ ᱵᱟᱲᱟᱭ ᱛᱟᱦᱮᱱᱚᱜ ᱱᱚᱣᱟ ᱜᱷᱚᱴᱱᱟ ᱜᱷᱟᱴᱟᱜᱼᱟ, ᱚᱱᱟᱛᱮ ᱩᱱᱠᱩ ᱦᱚᱸ ᱵᱟᱠᱚ ᱥᱮᱱ ᱟᱠᱟᱱᱟ᱾ ᱥᱚᱨᱠᱟᱨ ᱮ ᱵᱟᱲᱟᱭᱟᱭ, ᱩᱱᱤ 4 ᱫᱤᱱ ᱢᱟᱲᱟᱝ ᱠᱷᱚᱱ ᱱᱚᱣᱟ ᱟᱡ ᱢᱤᱰᱤᱭᱟ ᱨᱮ ᱮᱢ ᱟᱠᱟᱫ ᱠᱤ ᱠᱩᱪ ᱵᱟᱲᱟ ᱜᱷᱚᱴᱱᱟ ᱜᱷᱟᱴᱱᱮ ᱣᱟᱞᱟ ᱦᱟᱭ, ᱱᱚᱝᱠᱟᱭ ᱢᱮᱱ ᱮᱫᱟᱭ᱾ ᱟᱹᱰᱤᱜᱟᱱ ᱮᱠᱥ ᱠᱚᱨᱮ ᱚᱰᱚᱠᱚᱜ ᱠᱟᱱᱟ, ᱴᱩᱭᱴᱟᱨ ᱠᱚᱨᱮ ᱚᱰᱚᱠᱚᱜ ᱠᱟᱱᱟ᱾ ᱛᱚ ᱱᱚᱣᱟ ᱠᱚ ᱵᱩᱡᱷᱟᱹᱣ ᱦᱩᱭᱩᱜᱼᱟ, ᱵᱷᱟᱨᱚᱛ ᱨᱮ ᱟᱵᱚ ᱥᱤᱫᱷᱟ ᱥᱤᱫᱷᱤ ᱱᱚᱰᱮ ᱫᱚ ᱟᱨᱢᱤ ᱥᱮ ᱵᱤᱮᱥᱮᱯᱷ ᱫᱳᱥᱤᱫᱟᱨ ᱫᱚᱠᱚ ᱵᱟᱝ ᱠᱟᱱᱟ᱾ ᱱᱚᱰᱮ ᱫᱚ ᱥᱚᱨᱠᱟᱨ ᱠᱟᱱᱟᱭ ᱫᱳᱥᱤᱫᱟᱨ, ᱟᱨ ᱥᱚᱨᱠᱟᱨ ᱜᱮ ᱱᱚᱣᱟ ᱫᱚᱭ ᱠᱚᱨᱟᱣ ᱦᱚᱪᱚ ᱟᱠᱟᱫᱼᱟᱭ ᱟᱡᱟᱜ ᱨᱟᱡᱽᱱᱤᱛᱤ ᱞᱟᱵᱷ ᱦᱟᱛᱟᱣ ᱞᱟᱹᱜᱤᱫ ᱛᱮ᱾ ᱱᱚᱣᱟ ᱟᱵᱚ ᱡᱟᱱᱛᱟ ᱵᱟᱠᱚ ᱵᱩᱡᱷᱟᱹᱣ ᱫᱟᱲᱮᱭᱟᱜᱼᱟ᱾ ᱚᱱᱟᱛᱮ ᱱᱚᱝᱠᱟᱱᱟᱜ ᱡᱤᱱᱤᱥ ᱠᱚ ᱟᱵᱚ ᱧᱮᱞ ᱨᱮᱦᱚᱸ ᱵᱚᱱ ᱵᱟᱝ ᱵᱚᱱ ᱵᱩᱡᱽ ᱫᱟᱲᱮᱭᱟᱜᱼᱟ ᱡᱮ ᱱᱚᱣᱟ ᱨᱮᱱ ᱚᱠᱚᱭ ᱠᱟᱱᱟ ᱟᱥᱚᱞ ᱠᱟᱞᱯᱨᱤᱴ, ᱚᱠᱚᱭ ᱠᱟᱱᱟ ᱱᱚᱣᱟ ᱢᱩᱠᱷᱭᱟᱹ ᱥᱟᱡᱤᱥ ᱠᱟᱨᱛᱟ, ᱱᱚᱣᱟ ᱟᱵᱚ ᱵᱟᱵᱚᱱ ᱥᱮᱴᱮᱨᱚᱜᱼᱟ ᱚᱸᱰᱮ ᱦᱟᱹᱨᱤᱡ᱾ ᱚᱱᱟᱛᱮ ᱛᱮᱦᱮᱧ ᱟᱵᱚ ᱫᱚ ᱠᱨᱤᱥᱱᱟ ᱜᱚᱢᱠᱮ, ᱡᱟᱦᱟᱸ ᱞᱮᱠᱟ ᱠᱤᱪᱷᱩᱜᱟᱱ ᱤᱭᱩᱴᱤᱭᱩᱵᱟᱨ ᱠᱚ, ᱢᱟᱨᱟᱝ ᱢᱟᱨᱟᱝ ᱤᱭᱩᱴᱤᱭᱩᱵᱟᱨ ᱠᱚ, ᱩᱱᱠᱩ ᱠᱚ ᱫᱮᱠᱷᱟᱣ ᱮᱫᱟ ᱡᱮ ᱚᱸᱰᱮ ᱡᱟᱦᱟᱸᱭ ᱦᱚᱲ ᱠᱚ ᱜᱚᱡ ᱟᱠᱟᱱᱟ, ᱩᱱᱠᱩ ᱚᱠᱟ ᱞᱮᱠᱟ ᱚᱸᱰᱮᱱ ᱠᱚ ᱡᱟᱦᱟᱸ ᱢᱩᱥᱚᱞᱢᱟᱱ ᱠᱚᱜᱮ ᱢᱮᱱᱟᱜ ᱟᱠᱟᱫ ᱠᱚᱣᱟ, ᱚᱸᱰᱮᱱ ᱠᱚ ᱡᱟᱦᱟᱸᱭ ᱢᱟᱱᱮ ᱛᱟᱦᱮᱸ ᱠᱟᱱᱟ ᱠᱚ, ᱩᱱᱠᱩ ᱠᱚ ᱥᱟᱦᱟᱡᱽᱡᱚ ᱠᱮᱫ ᱠᱚᱣᱟ ᱠᱚ᱾ ᱮᱱᱠᱷᱟᱱ ᱡᱟᱦᱟᱸ ᱢᱮᱱ ᱥᱴᱨᱤᱢ ᱢᱤᱰᱤᱭᱟ ᱠᱟᱱᱟ, ᱩᱱᱤ ᱚᱱᱟ ᱵᱟᱭ ᱫᱮᱠᱷᱟᱭ ᱫᱟᱭ᱾ ᱢᱮᱱ ᱥᱴᱨᱤᱢ ᱢᱤᱰᱤᱭᱟ ᱠᱚ ᱫᱮᱠᱷᱟᱭ ᱫᱟ ᱢᱩᱥᱞᱟᱹ ᱫᱷᱚᱨᱚᱢ ᱠᱩᱞᱤ ᱠᱩᱞᱤ ᱛᱮᱠᱚ ᱜᱚᱡᱮᱫ ᱠᱚᱣᱟ ᱠᱚ, ᱡᱟᱦᱟᱸᱭ ᱢᱩᱥᱞᱟᱹ ᱠᱟᱱᱟ ᱩᱱᱤ ᱠᱚ ᱟᱲᱟᱜ ᱮ ᱠᱟᱱᱟ᱾ ᱚᱱᱮ ᱜᱮᱛᱚ ᱢᱮᱱ ᱥᱴᱨᱤᱢ ᱡᱟᱦᱟᱸ ᱛᱤᱱᱟᱹᱜ ᱜᱮ ᱢᱤᱰᱤᱭᱟ ᱢᱮᱱᱟᱜ ᱠᱚᱣᱟ, ᱱᱩᱠᱩ ᱱᱚᱣᱟ ᱡᱤᱱᱤᱥ ᱵᱟᱠᱚ ᱫᱮᱠᱷᱟᱣᱟ ᱡᱮ ᱚᱸᱰᱮ ᱡᱟᱦᱟᱸ ᱡᱮ ᱪᱮᱠ ᱯᱳᱥᱴ ᱛᱟᱦᱮᱸ ᱠᱟᱱᱟ, ᱚᱱᱟ ᱪᱮᱠ ᱯᱳᱥᱴ ᱪᱮᱫᱟᱜ ᱠᱚ ᱥᱟᱦᱟ ᱠᱮᱫᱟ, ᱱᱚᱣᱟ ᱵᱟᱠᱚ ᱫᱮᱠᱷᱟᱣ ᱮᱫᱟ᱾ ᱚᱠᱚᱭ ᱥᱟᱦᱟ ᱠᱮᱫᱟ, ᱪᱮᱫᱟᱜ ᱮ ᱥᱟᱦᱟ ᱠᱮᱫᱟ, ᱱᱚᱣᱟ ᱥᱟᱣᱟᱞ ᱛᱮᱦᱮᱧ ᱟᱹᱜᱩ ᱫᱚᱨᱠᱟᱨ ᱠᱟᱱᱟ ᱡᱮ ᱛᱮᱦᱮᱧ ᱟᱨ ᱱᱚᱣᱟ ᱜᱷᱚᱴᱚᱱᱟ ᱢᱟᱲᱟᱝ ᱨᱮᱜᱮ ᱱᱩᱠᱩ ᱪᱮᱫᱟᱜ ᱠᱚ ᱥᱟᱦᱟ ᱠᱮᱫ ᱠᱚᱣᱟ ᱚᱸᱰᱮᱱᱟᱜ ᱯᱳᱥᱴ᱾ ᱤᱱᱟᱹᱠᱷᱟᱱ ᱱᱚᱣᱟ ᱛᱮ ᱴᱷᱤᱠᱟᱹᱜ ᱠᱟᱱᱟ ᱡᱮ ᱱᱚᱣᱟ ᱫᱚ ᱯᱨᱚᱭᱳᱡᱤᱛ ᱛᱟᱦᱮᱸ ᱠᱟᱱᱟ, ᱩᱱᱠᱩ ᱠᱚ ᱵᱟᱲᱟᱭ ᱛᱟᱦᱮᱱᱚᱜ ᱱᱚᱝᱠᱟ ᱜᱷᱚᱴᱚᱱᱟ ᱜᱷᱟᱴᱟᱜᱼᱟ᱾ ᱟᱨ ᱚᱱᱟ ᱜᱷᱚᱴᱚᱱᱟ ᱜᱷᱟᱴᱟᱣ ᱮᱱᱟ, ᱟᱨ ᱛᱮᱦᱮᱧ ᱟᱵᱚ ᱢᱮᱱ ᱥᱴᱨᱤᱢ ᱣᱟᱞᱟ ᱢᱤᱰᱤᱭᱟ ᱱᱚᱣᱟ ᱵᱟᱠᱚ ᱫᱮᱠᱷᱟᱣᱮᱫᱼᱟ᱾ ᱪᱮᱫ ᱩᱱᱠᱩ ᱦᱚᱸᱠᱚ ᱟᱹᱠᱷᱨᱤᱧ ᱟᱠᱟᱱᱟ? ᱥᱤᱫᱷᱟᱹ ᱥᱤᱫᱷᱟᱹ ᱱᱚᱣᱟ ᱢᱟ ᱱᱚᱣᱟ ᱧᱮᱞᱚᱜᱚᱜ ᱠᱟᱱᱟ, ᱟᱹᱠᱷᱨᱤᱧ ᱟᱠᱟᱱᱟ ᱠᱚ᱾ ᱡᱟᱦᱟᱸ ᱠᱟᱨᱚᱱ ᱛᱮ ᱱᱩᱠᱩ ᱱᱚᱣᱟ ᱵᱟᱠᱚ ᱢᱮᱱ ᱫᱟᱲᱮᱭᱟᱜ ᱠᱟᱱᱟ᱾ ᱟᱫᱚ ᱟᱵᱚ ᱱᱚᱣᱟ ᱯᱩᱨᱟᱹ ᱵᱷᱟᱨᱚᱛ ᱨᱮ ᱱᱚᱣᱟ ᱜᱮ ᱪᱟᱞᱟᱜ ᱠᱟᱱᱟ᱾ ᱛᱮᱦᱮᱧ ᱢᱮᱱ ᱥᱴᱨᱤᱢ ᱢᱤᱰᱤᱭᱟ ᱚᱠᱟᱨᱮ ᱢᱚᱱᱤᱯᱩᱨ ᱨᱮᱱᱟᱜ ᱵᱟᱠᱚ ᱫᱮᱠᱷᱟᱣ ᱮᱫᱟ? ᱢᱟᱱᱮ ᱟᱹᱫᱤᱵᱟᱹᱥᱤ ᱜᱩᱡᱩᱜᱼᱟᱭ, ᱚᱱᱟ ᱢᱮᱱ ᱥᱴᱨᱤᱢ ᱨᱮ ᱵᱟᱠᱚ ᱫᱮᱠᱷᱟᱣᱟ᱾ ᱞᱮᱠᱤᱱ ᱢᱤᱫᱴᱤᱡ ᱡᱩᱫᱤ ᱯᱟᱨᱟᱢᱤᱞᱤᱴᱟᱨᱤ ᱭᱟ ᱡᱟᱦᱟᱸᱭ ᱜᱮ ᱢᱤᱞᱤᱴᱟᱨᱤ ᱡᱩᱫᱤ ᱜᱩᱡᱩᱜᱼᱟᱭ, ᱮᱱᱠᱷᱟᱱ ᱚᱸᱰᱮ ᱡᱟᱹᱛᱤᱭᱚᱛᱟ ᱨᱚᱝ ᱨᱮᱱᱟᱜ ᱨᱩᱯ ᱠᱚ ᱮᱢᱟ ᱡᱮ ᱱᱚᱰᱮ ᱱᱚᱝᱠᱟ ᱱᱚᱝᱠᱟ ᱟᱛᱟᱝᱠᱵᱟᱫᱤ ᱦᱟᱢᱞᱟ ᱦᱩᱭᱩᱜ ᱠᱟᱱᱟ, ᱱᱚᱰᱮ ᱱᱟᱠᱥᱟᱞᱵᱟᱫᱤ ᱜᱚᱛᱤᱵᱤᱫᱷᱤ ᱵᱟᱲᱦᱟᱜ ᱠᱟᱱᱟ᱾ ᱱᱚᱣᱟ ᱢᱤᱫᱴᱤᱡ, ᱱᱚᱣᱟ ᱤᱱᱰᱤᱭᱟ ᱨᱮ ᱟᱹᱰᱤ ᱢᱤᱫᱴᱤᱡ ᱪᱚᱨᱪᱤᱛ ᱢᱟᱢᱞᱟ ᱪᱟᱞᱟᱜ ᱠᱟᱱᱟ᱾ ᱢᱤᱫᱴᱤᱡ ᱟᱛᱟᱝᱠᱵᱟᱫᱤ ᱦᱟᱢᱞᱟ, ᱫᱚᱥᱟᱨ ᱦᱩᱭᱩᱜ ᱠᱟᱱᱟ ᱱᱟᱠᱥᱟᱞᱵᱟᱫᱤ ᱦᱟᱢᱞᱟ᱾ ᱠᱟᱥᱢᱤᱨ ᱨᱮ ᱦᱩᱭᱩᱜ ᱠᱷᱟᱱ ᱟᱛᱟᱝᱠᱵᱟᱫᱤ, ᱟᱨ ᱥᱤᱰᱩᱞ ᱮᱨᱤᱭᱟ ᱨᱮ ᱦᱩᱭᱩᱜ ᱠᱷᱟᱱ ᱫᱚ ᱱᱟᱠᱥᱟᱞᱵᱟᱫᱤ᱾ ᱥᱤᱰᱩᱞ ᱮᱨᱤᱭᱟ ᱨᱮ ᱦᱩᱭᱩᱜᱼᱟ ᱢᱟᱱᱮ ᱱᱟᱠᱥᱟᱞᱵᱟᱫᱤ, ᱢᱟᱱᱮ ᱟᱹᱫᱤᱵᱟᱹᱥᱤ ᱜᱚᱡ ᱠᱚᱢᱟ᱾ ᱡᱟᱢᱢᱩ ᱠᱟᱥᱢᱤᱨ ᱨᱮ ᱜᱷᱚᱴᱱᱟ ᱦᱩᱭᱩᱜᱼᱟ ᱢᱟᱱᱮ ᱱᱤᱛᱚᱜ ᱢᱩᱥᱞᱟᱹ ᱠᱚ ᱮᱠᱫᱚᱢ ᱜᱚᱡ ᱠᱚᱣᱟ ᱵᱚᱱ᱾ ᱱᱚᱣᱟ ᱜᱮ ᱢᱤᱫᱴᱤᱡ ᱢᱟᱭᱤᱱᱰ ᱥᱮᱴ ᱠᱚ ᱥᱮᱴ ᱟᱠᱟᱫ᱾ ᱱᱚᱣᱟ ᱜᱮ ᱢᱟᱭᱤᱱᱰ ᱥᱮᱴ ᱠᱚ ᱵᱮᱱᱟᱣ ᱟᱠᱟᱫᱼᱟ, ᱯᱷᱤᱴ ᱟᱠᱟᱫᱼᱟ᱾ ᱟᱨ ᱚᱱᱟ ᱞᱟᱹᱜᱤᱫ ᱜᱮ ᱛᱮᱦᱮᱧ ᱟᱹᱞᱤᱧ ᱫᱚᱞᱤᱧ ᱢᱮᱱᱟ, ᱛᱮᱦᱮᱧ ᱡᱮ ᱱᱚᱜᱼᱚᱭ ᱮᱱᱟᱝ ᱚᱜᱽᱱᱤᱵᱤᱨ ᱦᱩᱭᱩᱜ, ᱱᱚᱜᱼᱚᱭ ᱵᱟᱦᱟᱞᱤ ᱦᱩᱭᱩᱜ ᱠᱟᱱᱟ, ᱚᱜᱽᱱᱤᱵᱤᱨ ᱵᱟᱦᱟᱞᱤ ᱫᱚ ᱟᱹᱞᱤᱧ ᱞᱤᱧ ᱢᱮᱱᱟ 4 ᱥᱟᱞ ᱨᱮ ᱱᱩᱠᱩ ᱫᱚ ᱡᱮᱦᱟᱫᱤ ᱠᱚ ᱵᱮᱱᱟᱣᱮᱫ ᱠᱚᱣᱟ᱾ ᱦᱤᱱᱫᱩ ᱡᱮᱦᱟᱫᱤ, ᱦᱤᱱᱫᱩ ᱠᱟᱴᱴᱚᱨᱵᱟᱫᱤ ᱡᱮᱦᱟᱫᱤ ᱠᱚ ᱵᱮᱱᱟᱣᱮᱫ ᱠᱚᱣᱟ᱾ 25% ᱢᱟ ᱱᱚᱠᱨᱤ ᱠᱚ ᱧᱟᱢ ᱨᱩᱣᱟᱹᱲᱟ ᱟᱨᱢᱤ ᱨᱮ, 75 ᱫᱚ ᱪᱮᱫ ᱮ ᱪᱤᱠᱟᱹᱭᱟ? ᱥᱤᱠᱩᱨᱤᱴᱤ ᱠᱚᱨᱮ ᱮᱢᱟᱱ ᱠᱚᱨᱮ ᱠᱚ ᱠᱟᱹᱢᱤᱭᱟ᱾ ᱟᱨ ᱞᱟᱥᱴ ᱨᱮᱫᱚ ᱡᱟᱦᱟᱸ ᱦᱤᱞᱳᱜ ᱫᱚᱨᱠᱟᱨ ᱦᱩᱭᱩᱜᱼᱟ ᱱᱚᱝᱠᱟᱱᱟᱜ ᱜᱷᱚᱴᱱᱟ ᱞᱟᱹᱜᱤᱫ, 30 ᱞᱟᱠᱷ, 40 ᱞᱟᱠᱷ ᱮ ᱮᱢᱟᱭᱟ ᱟᱨᱮ ᱠᱟᱸᱰ ᱦᱚᱪᱚᱭᱮᱭᱟ, ᱟᱨᱮ ᱥᱟᱵ ᱦᱚᱪᱚᱣᱟᱭ, ᱮᱢᱟᱱ ᱦᱚᱪᱚᱣᱟᱭ ᱟᱨ ᱠᱚ ᱜᱚᱡᱮᱭᱟ, ᱮᱱᱠᱟᱣᱩᱱᱴᱟᱨ ᱠᱟᱭᱟ ᱠᱚ᱾ ᱱᱚᱣᱟ ᱪᱟᱞᱟᱜ ᱠᱟᱱᱟ, ᱟᱹᱰᱤ ᱢᱟᱨᱟᱝ ᱫᱤᱥᱚᱢ ᱨᱮ ᱥᱟᱡᱤᱥ ᱪᱟᱞᱟᱜ ᱠᱟᱱᱟ, ᱟᱨ ᱱᱚᱣᱟ ᱫᱚ ᱢᱟᱱᱥᱤᱠ ᱜᱩᱞᱟᱢᱤ ᱥᱮᱫ ᱵᱚᱱ ᱪᱟᱞᱟᱜ ᱠᱟᱱᱟ, ᱱᱚᱣᱟ ᱨᱮᱱᱟᱜ ᱯᱟᱨᱴ ᱠᱟᱱᱟ᱾ ᱱᱚᱣᱟ ᱵᱟᱵᱚᱱ ᱴᱷᱤᱠᱟᱹ ᱫᱟᱲᱮᱭᱟᱜ ᱠᱟᱱᱟ᱾ ᱮᱠᱟᱞ ᱠᱨᱤᱥᱱᱟ ᱜᱚᱢᱠᱮ, ᱠᱩᱠᱞᱤ ᱢᱟᱛᱚ ᱟᱹᱰᱤ ᱛᱮᱫ ᱜᱮ ᱛᱮᱭᱟᱨᱚᱜ ᱠᱟᱱᱟ, ᱱᱚᱣᱟ ᱦᱚᱸ ᱠᱩᱠᱞᱤ ᱦᱤᱡᱩᱜ ᱠᱟᱱᱟ, ᱢᱤᱫᱴᱟᱝ ᱡᱟᱦᱟᱸᱭ ᱴᱮᱨᱚᱨᱤᱥᱴ ᱠᱟᱱᱟᱭ, ᱮᱱᱠᱷᱟᱱ ᱩᱱᱤ ᱵᱚᱰᱟᱨ ᱯᱟᱨᱚᱢ ᱠᱟᱛᱮ ᱟᱡᱟᱜ ᱡᱟᱦᱟᱸ ᱦᱟᱹᱛᱭᱟᱹᱨ ᱠᱟᱱᱟ, ᱡᱟᱦᱟᱸ ᱵᱚᱱᱫᱩᱠ ᱠᱚ ᱠᱟᱱᱟ, ᱚᱱᱟ ᱠᱚᱭ ᱟᱹᱜᱩᱭᱮᱫᱟᱭ ᱵᱚᱰᱟᱨ ᱯᱟᱨᱚᱢ ᱠᱟᱛᱮ, ᱮᱱᱛᱮ ᱨᱮᱦᱚᱸ ᱵᱟᱠᱚ ᱵᱟᱲᱟᱭ ᱫᱟᱲᱮᱭᱟᱜ ᱠᱟᱱᱟ, ᱮᱱᱛᱮ ᱨᱮᱦᱚᱸ ᱥᱚᱨᱠᱟᱨ ᱴᱷᱮᱱ ᱤᱱᱯᱷᱚᱨᱢ ᱵᱟᱹᱪᱩᱜ ᱟᱠᱟᱫᱟ᱾ ᱠᱩᱠᱞᱤ ᱢᱟ ᱟᱹᱰᱤ ᱫᱮᱠᱷᱚ, ᱛᱮᱫ ᱜᱮ ᱱᱚᱣᱟ ᱛᱮᱭᱟᱨᱚᱜ ᱠᱚᱫᱚ ᱢᱤᱫᱴᱤᱡ ᱵᱟᱦᱟᱱᱟ ᱠᱟᱱᱟ᱾ ᱟᱹᱵᱤᱱ ᱵᱚᱰᱟᱨ ᱨᱮ ᱩᱱᱟᱹᱜ ᱥᱤᱠᱩᱨᱤᱴᱤ ᱴᱟᱭᱤᱴ ᱜᱮᱭᱟ ᱠᱚ᱾ ᱦᱮᱸ ᱪᱮ? ᱦᱟᱹᱛᱤᱭᱟᱹᱨ ᱟᱛᱮᱫ ᱯᱟᱨᱚᱢ ᱢᱟ ᱡᱤᱞᱤᱧ ᱠᱟᱛᱷᱟ ᱠᱟᱱᱟ᱾ ᱮᱭᱥᱮ ᱯᱩᱨᱟᱹ ᱪᱮᱠᱤᱝ ᱦᱩᱭᱩᱜᱼᱟ ᱵᱚᱰᱟᱨ ᱨᱮ᱾ ᱫᱤᱱ ᱨᱟᱛ ᱰᱤᱭᱩᱴᱤ ᱨᱮ ᱢᱮᱱᱟᱜ ᱠᱚᱣᱟ᱾ ᱤᱥᱠᱟ ᱢᱚᱛᱞᱚᱵ ᱟᱢ ᱵᱤᱮᱥᱮᱯᱷ ᱨᱮ ᱱᱚᱰᱮᱢ ᱤᱞᱡᱟᱢ ᱮᱢ ᱞᱟᱜᱟᱣᱮᱫᱼᱟ, ᱵᱤᱮᱥᱮᱯᱷ ᱥᱟᱦᱤ ᱰᱤᱭᱩᱴᱤ ᱵᱟᱠᱚ ᱰᱤᱭᱩᱴᱤᱭᱮᱫᱟ᱾ ᱱᱚᱣᱟ ᱜᱮᱛᱚ, ᱵᱚᱰᱟᱨ ᱠᱷᱚᱱ ᱫᱚ ᱵᱟᱭ ᱯᱟᱨᱚᱢᱚᱜ ᱠᱟᱱᱟ, ᱱᱚᱰᱮᱱ ᱠᱚᱜᱮ ᱦᱟᱹᱛᱤᱭᱟᱹᱨ ᱠᱚ ᱮᱢᱟ ᱠᱚᱣᱟ, ᱱᱚᱰᱮᱱ ᱠᱚᱜᱮ ᱥᱚᱨᱠᱟᱨ ᱢᱟᱫᱽᱫᱷᱚᱢ ᱛᱮᱜᱮ ᱱᱚᱣᱟ ᱠᱚᱫᱚ ᱥᱟᱯᱞᱟᱭ ᱦᱩᱭᱩᱜ ᱠᱟᱱᱟ᱾ ᱱᱚᱣᱟ ᱠᱚᱫᱚ ᱥᱯᱚᱱᱥᱚᱨᱰ ᱯᱨᱳᱜᱨᱟᱢ ᱠᱟᱱᱟ᱾ ᱡᱟᱦᱟᱸ ᱛᱤᱱᱟᱹᱜ ᱜᱮ ᱱᱚᱝᱠᱟᱱᱟᱜ ᱜᱷᱚᱴᱚᱱᱟ ᱜᱷᱚᱴᱤᱛᱚᱜ ᱠᱟᱱᱟ, ᱱᱚᱣᱟ ᱠᱚᱫᱚ ᱡᱮᱛᱮ ᱥᱯᱚᱱᱥᱚᱨᱰ ᱯᱨᱳᱜᱨᱟᱢ ᱠᱟᱱᱟ᱾ ᱪᱟᱦᱮ ᱱᱟᱠᱥᱟᱞᱤᱡᱚᱢ, ᱱᱟᱠᱥᱟᱞᱤ ᱛᱟᱦᱚᱞᱮ ᱛᱚ ᱱᱚᱣᱟ ᱵᱷᱟᱨᱚᱛ ᱫᱤᱥᱚᱢ ᱵᱷᱤᱛᱤᱨ ᱨᱮᱜᱮ ᱛᱟᱦᱚᱞᱮ ᱦᱟᱛᱤᱭᱟᱨ ᱢᱟᱱᱮ ᱤᱞᱤᱜᱮᱞ ᱛᱟᱹᱞᱤᱠᱟ ᱛᱮ ᱟᱠᱷᱨᱤᱧᱚᱜ ᱠᱟᱱᱟ? ᱟᱠᱷᱨᱤᱧ ᱫᱚ ᱵᱟᱝᱟ, ᱮᱢᱟ ᱠᱚᱣᱟ ᱠᱚ ᱱᱚᱣᱟ ᱫᱚ᱾ ᱱᱚᱣᱟ ᱫᱚ ᱥᱤᱟᱨᱯᱤᱮᱯᱷ ᱠᱮᱢᱯ, ᱵᱤᱮᱥᱮᱯᱷ ᱠᱮᱢᱯ ᱠᱷᱚᱱ ᱡᱟᱦᱟᱸᱭ ᱡᱮ ᱟᱠᱚ ᱦᱚᱸ ᱢᱟᱡᱷᱮ ᱢᱟᱡᱷᱮ ᱠᱚ ᱚᱱᱟ ᱠᱚ ᱨᱤᱠᱟᱵᱷᱟᱨᱤ ᱠᱚ ᱫᱮᱠᱷᱟᱣ ᱠᱟᱜᱼᱟ, ᱪᱮ ᱚᱱᱟ ᱨᱤᱠᱟᱵᱷᱟᱨᱤ ᱦᱟᱛᱤᱭᱟᱨ ᱠᱚ ᱮᱢᱟ ᱠᱚᱣᱟ ᱡᱮ ᱱᱚᱣᱟ ᱛᱮ ᱠᱟᱸᱰ ᱯᱮ ᱫᱚ᱾ ᱚᱱᱮ ᱚᱱᱠᱟ ᱠᱟᱱᱟ᱾ ᱛᱚ ᱫᱤᱥᱚᱢ ᱨᱮ ᱨᱟᱡᱽᱱᱤᱛᱤ ᱯᱟᱨᱴᱤ ᱡᱤᱣᱤᱫ ᱫᱚᱦᱚ ᱞᱟᱹᱜᱤᱫ ᱛᱮ, ᱦᱚᱲ ᱢᱩᱨᱠᱷᱩ ᱵᱮᱱᱟᱣ ᱞᱟᱹᱜᱤᱫ ᱛᱮ ᱥᱮᱱᱴᱤᱢᱮᱱᱴᱟᱞ ᱠᱟᱱᱟ ᱛᱚ ᱱᱚᱣᱟ ᱠᱚᱫᱚ᱾ ᱱᱤᱛᱚᱜ ᱱᱟᱦᱟᱜ ᱚᱸᱰᱮ ᱠᱟᱥᱢᱤᱨ ᱨᱮ ᱱᱚᱣᱟ ᱜᱷᱚᱴᱱᱟ ᱜᱷᱚᱴᱟᱣ ᱮᱱᱟ, ᱦᱤᱱᱫᱩ ᱪᱮᱛᱟᱱ ᱨᱮ ᱦᱩᱭ ᱮᱱᱟ, ᱦᱤᱱᱫᱩ ᱠᱚ ᱠᱚ ᱫᱮᱠᱷᱟᱣᱮᱫ ᱠᱚᱣᱟ, ᱢᱩᱥᱞᱤᱢ ᱪᱷᱚ ᱡᱚᱱ ᱥᱟᱛ ᱡᱚᱱ ᱠᱚ ᱜᱚᱡ ᱟᱠᱟᱱᱟ, ᱩᱱᱠᱩ ᱫᱚ ᱵᱟᱠᱚ ᱫᱮᱠᱷᱟᱣᱮᱫᱼᱟ᱾ ᱤᱱᱟᱹᱠᱷᱟᱱ ᱟᱹᱵᱤᱱ ᱱᱚᱰᱮ ᱢᱤᱫᱴᱤᱡ ᱱᱟᱨᱮᱴᱤᱵᱷ, ᱢᱤᱫᱴᱤᱡ ᱢᱟᱭᱤᱱᱰ ᱥᱮᱴ ᱥᱮᱴ ᱟᱠᱟᱱᱟ ᱡᱮ ᱱᱤᱛᱚᱜ ᱦᱤᱱᱫᱩ ᱠᱚ ᱪᱮᱛᱟᱱ ᱨᱮ ᱠᱷᱟᱛᱨᱟ ᱦᱮᱡ ᱟᱠᱟᱱᱟ᱾ ᱟᱨ ᱦᱤᱱᱫᱩ ᱨᱟᱥᱴᱨᱚ ᱟᱨ ᱦᱤᱱᱫᱩ ᱥᱚᱨᱠᱟᱨ ᱟᱨ ᱦᱤᱱᱫᱩ ᱜᱮ ᱠᱷᱟᱛᱨᱟ ᱨᱮ᱾ ᱢᱟᱱᱮ ᱤᱱᱟᱹ ᱠᱷᱟᱱ ᱛᱤᱱᱟᱹᱜ ᱵᱚᱱ ᱵᱩᱲᱵᱟᱹᱠ ᱜᱮᱭᱟ ᱵᱷᱟᱨᱚᱛ ᱨᱮ, ᱦᱚᱲ ᱮᱱ ᱨᱮᱦᱚᱸ ᱵᱟᱵᱚᱱ ᱴᱷᱤᱠᱟᱹᱭᱟ᱾ ᱟᱨ ᱱᱚᱣᱟ ᱥᱮᱱᱴᱤᱢᱮᱱᱴ ᱨᱮ ᱱᱤᱛᱚᱜ ᱱᱟᱦᱟᱜ ᱢᱟᱱᱮ ᱮᱲᱮ ᱮᱲᱮ ᱱᱟᱦᱟᱜ ᱦᱟᱢᱞᱟᱭᱟᱭ, ᱠᱤᱪᱷᱩ ᱜᱟᱱ ᱦᱚᱲ ᱠᱚ ᱱᱟᱦᱟᱜ ᱜᱚᱡ ᱠᱚᱣᱟᱭ ᱚᱱᱛᱮ ᱨᱮ᱾ ᱱᱚᱣᱟ ᱫᱚ ᱵᱟᱱᱟᱨ ᱯᱟᱠᱤᱥᱛᱟᱱ ᱦᱚᱸᱭ ᱵᱟᱲᱟᱭᱟ, ᱱᱩᱭ ᱦᱚᱸᱭ ᱵᱟᱲᱟᱭᱟ᱾ ᱟᱫᱚ ᱱᱚᱣᱟ ᱫᱚ ᱨᱤᱦᱟᱨᱥᱮᱞ ᱠᱟᱱᱟ ᱛᱟᱠᱚ, ᱱᱤᱱᱟᱹᱜ ᱦᱚᱲ ᱵᱚᱱ ᱜᱚᱡ ᱠᱚᱣᱟ, ᱦᱟᱱᱛᱮᱱ ᱠᱚᱦᱚᱸ ᱚᱱᱟᱛᱮ ᱠᱚ ᱵᱚᱞᱚᱱᱟ, ᱠᱚ ᱜᱚᱡ ᱠᱚᱣᱟ᱾ ᱛᱚ ᱱᱚᱰᱮ ᱢᱮᱱᱟᱜ ᱠᱚᱣᱟ ᱛᱟᱠᱚ ᱟᱠᱚᱨᱮᱱ ᱦᱚᱲ, ᱱᱩᱠᱩ ᱠᱚ ᱜᱚᱡ ᱦᱚᱪᱚ ᱠᱚᱣᱟ᱾ ᱛᱚ ᱜᱚᱡ ᱜᱚᱯᱚᱡ ᱱᱚᱝᱠᱟ ᱪᱟᱞᱟᱜ ᱠᱟᱱᱟ, ᱟᱨ ᱱᱚᱣᱟ ᱵᱚᱱ ᱨᱟᱡᱽᱱᱤᱛᱤᱭᱟ ᱟᱵᱚ ᱫᱚ᱾ ᱵᱟᱹᱠᱤ ᱢᱩᱫᱽᱫᱟ ᱪᱮᱫ ᱦᱚᱸ ᱵᱟᱢ ᱨᱚᱲᱟ, ᱦᱤᱲᱤᱧᱟᱢ ᱛᱚ᱾ ᱟᱢ ᱡᱩᱫᱤ ᱱᱚᱝᱠᱟᱱᱟᱜ ᱥᱮᱱᱴᱤᱢᱮᱱᱴᱟᱞ, ᱤᱢᱳᱥᱚᱱᱟᱞ ᱢᱩᱫᱽᱫᱟ ᱡᱩᱫᱤ ᱦᱤᱡᱩᱜᱼᱟ ᱟᱢ ᱥᱟᱢᱟᱝ ᱨᱮ, ᱮᱱᱠᱷᱟᱱ ᱟᱢ ᱢᱟ ᱮᱴᱟᱜᱟᱜ ᱨᱳᱡᱽᱜᱟᱨ ᱭᱟ ᱟᱢ ᱵᱮᱨᱳᱡᱽᱜᱟᱨ, ᱦᱮᱸ, ᱱᱚᱝᱠᱟᱱᱟᱜ ᱠᱟᱛᱷᱟ ᱢᱟ ᱢᱟᱦᱜᱟᱭ ᱨᱮᱱᱟᱜ ᱵᱟᱢ ᱨᱚᱲᱟ᱾ ᱟᱢ ᱥᱤᱫᱷᱟᱹ ᱦᱤᱱᱫᱩ ᱟᱨ ᱢᱩᱥᱚᱞᱢᱟᱱ ᱨᱮᱱᱟᱜ ᱮᱢ ᱧᱮᱞ ᱧᱟᱢᱟ ᱡᱮ ᱵᱷᱟᱨᱚᱛ ᱨᱮ ᱱᱚᱰᱮ ᱦᱤᱱᱫᱩ ᱠᱷᱟᱛᱨᱟ ᱨᱮ ᱢᱮᱱᱟᱜ ᱠᱚᱣᱟ, ᱚᱱᱟᱛᱮ ᱱᱤᱭᱟᱹ ᱫᱷᱟᱣ ᱫᱚ ᱵᱷᱳᱴ ᱱᱩᱭ ᱵᱚᱱ ᱮᱢᱟᱭᱟ᱾ ᱵᱟᱨ ᱵᱟᱨ ᱛᱚ ᱱᱚᱣᱟ 14 ᱨᱮᱦᱚᱸ ᱱᱚᱝᱠᱟ ᱛᱮᱜᱮ ᱫᱟᱲᱮᱭᱮᱱᱟᱭ, 19 ᱨᱮᱦᱚᱸ ᱚᱱᱠᱟ ᱛᱮᱜᱮ ᱫᱟᱲᱮᱭᱮᱱᱟᱭ, ᱱᱤᱭᱟᱹ ᱫᱷᱟᱣ ᱦᱚᱸ ᱚᱱᱠᱟ ᱛᱮᱜᱮ ᱫᱟᱲᱮᱭᱮᱱᱟᱭ᱾ ᱦᱟᱨ ᱵᱟᱨ ᱪᱩᱱᱟᱣ ᱢᱟᱲᱟᱝ ᱨᱮ ᱡᱟᱦᱟᱱᱟᱜ ᱵᱟᱝ ᱡᱟᱦᱟᱱ ᱢᱟᱨᱟᱝ ᱜᱷᱚᱴᱱᱟ ᱦᱩᱭᱩᱜᱼᱟ, ᱡᱟᱦᱟᱸᱛᱮ ᱚᱱᱟ ᱥᱮᱱᱴᱤᱢᱮᱱᱴᱟᱞ ᱟᱵᱚ ᱵᱞᱮᱠᱢᱮᱞᱤᱝ ᱦᱩᱭᱩᱜ ᱠᱟᱱᱟ᱾ ᱱᱚᱣᱟ ᱜᱮ ᱪᱟᱞᱟᱜ ᱠᱟᱱᱟ᱾ ᱞᱮᱠᱤᱱ ᱛᱤᱥ ᱵᱚᱱ ᱵᱩᱡᱷᱟᱹᱣᱟ, ᱚᱱᱟ ᱜᱮ ᱟᱹᱰᱤ ᱢᱟᱨᱟᱝ ᱪᱤᱱᱛᱟᱹ᱾ ᱮᱠᱵᱟᱨᱮ ᱛᱤᱥ ᱵᱚᱱ ᱵᱩᱡᱷᱟᱹᱣᱟ, ᱥᱟᱹᱨᱤᱜᱮ ᱠᱟᱛᱷᱟ ᱨᱟᱠᱟᱵ ᱠᱟᱱᱟ᱾ ᱮᱱᱠᱷᱟᱱ ᱱᱤᱛ ᱡᱟᱦᱟᱸ ᱞᱮᱠᱟ ᱦᱟᱸᱜ ᱤᱭᱩᱴᱤᱭᱩᱵᱟᱨ ᱠᱚ, ᱠᱤᱪᱷᱩᱜᱟᱱ ᱱᱤᱭᱩᱡᱽ ᱵᱟᱞᱟ ᱠᱚ ᱠᱟᱛᱷᱟ ᱠᱚ ᱨᱟᱠᱟᱵ ᱮᱫᱟ, ᱡᱟᱦᱟᱸ ᱞᱮᱠᱟ ᱞᱟᱹᱭ ᱫᱟᱠᱚ, ᱥᱤᱱᱫᱷᱩ ᱱᱚᱫᱤ ᱠᱷᱚᱱᱟᱜ ᱡᱟᱦᱟᱸ ᱫᱟᱜ ᱪᱟᱞᱟᱜ ᱠᱟᱱᱟ, ᱚᱱᱟ ᱫᱟᱜ ᱟᱠᱚᱴᱟᱠᱚ ᱟᱨ ᱯᱟᱠᱤᱥᱛᱟᱱ ᱵᱤᱱᱟᱹ ᱫᱟᱜ ᱧᱟᱢ ᱛᱮᱠᱚ ᱜᱩᱡᱩᱜ ᱢᱟ, ᱦᱚᱸᱜᱼᱚ ᱱᱚᱝᱠᱟᱱᱟᱜ ᱯᱞᱮᱱᱤᱝ᱾ ᱱᱚᱣᱟ ᱠᱚᱫᱚ ᱫᱮᱠᱷᱟᱣᱟ ᱠᱟᱱᱟ᱾ ᱚᱱᱟ ᱞᱟᱦᱟ ᱛᱚ ᱯᱩᱞᱣᱟᱢᱟ ᱜᱷᱚᱴᱱᱟ ᱨᱮ ᱚᱱᱟ ᱵᱚᱱᱫᱚ ᱞᱮᱜᱼᱟᱭ᱾ ᱚᱠᱚᱭᱮ ᱪᱟᱹᱞᱩ ᱠᱮᱜᱼᱟᱭ? ᱚᱠᱚᱭ ᱪᱟᱹᱞᱩ ᱠᱮᱜᱼᱟᱭ? ᱟᱨᱚ ᱛᱮᱦᱮᱧ ᱟᱨ ᱜᱮ ᱵᱚᱱᱫᱚᱭᱮᱜᱼᱟᱭ᱾ ᱱᱚᱣᱟ ᱵᱚᱱᱫᱚ ᱟᱨ ᱪᱟᱹᱞᱩ ᱨᱮᱱᱟᱜ ᱠᱷᱮᱞᱟ ᱫᱚ ᱪᱟᱞᱟᱜᱼᱟ, ᱩᱱᱠᱩ ᱦᱚᱸᱠᱚ ᱵᱟᱲᱟᱭᱟ᱾ ᱚᱱᱟ ᱫᱚ ᱯᱩᱨᱟᱹ UNO ᱞᱮᱵᱮᱞ ᱨᱮ, ᱱᱚᱣᱟ ᱣᱟᱨᱞᱰ ᱞᱮᱵᱮᱞ ᱨᱮ ᱱᱩᱭ ᱫᱟᱵᱟᱣ ᱠᱚ ᱮᱢᱟᱭᱟ, ᱟᱨᱚ ᱪᱟᱹᱞᱩᱭᱟᱭ᱾ ᱯᱟᱠᱤᱥᱛᱟᱱ ᱠᱷᱚᱱᱟᱜ ᱡᱮ ᱜᱩᱦᱩᱢ ᱨᱮᱱᱟᱜ ᱥᱮ ᱪᱮᱫ ᱨᱮᱱᱟᱜ ᱱᱟᱦᱟᱜ ᱰᱤᱞᱤᱝ ᱦᱩᱭ ᱠᱚᱜᱼᱟ, ᱚᱱᱟ ᱚᱸᱰᱮ ᱠᱷᱚᱱᱮ ᱟᱹᱜᱩᱭᱟ, ᱦᱟᱛᱟᱣᱮᱜᱼᱟᱭ, ᱩᱱᱠᱤᱱᱟᱜ ᱫᱚ ᱵᱤᱡᱽᱱᱮᱥ ᱪᱟᱞᱟᱜ ᱠᱟᱱᱟ᱾ ᱫᱤᱥᱚᱢ ᱫᱤᱥᱚᱢ ᱨᱮ ᱵᱤᱡᱽᱱᱮᱥ ᱪᱟᱞᱟᱜ ᱠᱟᱱᱟ᱾ ᱠᱮᱵᱚᱞ ᱵᱷᱟᱨᱚᱛ ᱨᱮ ᱱᱚᱣᱟ ᱠᱚ ᱢᱮᱱ ᱥᱴᱨᱤᱢ ᱢᱤᱰᱤᱭᱟ ᱱᱚᱣᱟ ᱠᱚ ᱵᱟᱝ ᱠᱚ ᱯᱨᱚᱪᱟᱨᱟ᱾ ᱚᱡᱤᱛ ᱰᱳᱵᱷᱟᱞ ᱜᱤᱫᱽᱨᱟᱹ ᱩᱱᱤ ᱯᱟᱠᱤᱥᱛᱟᱱ ᱠᱳᱢᱯᱟᱱᱤ ᱥᱟᱶ ᱪᱮᱫ ᱪᱚ ᱯᱟᱨᱴᱱᱟᱨᱥᱤᱯ ᱢᱮᱱᱟᱭᱟ᱾ ᱤᱱᱟᱹᱠᱷᱟᱱ ᱪᱮᱫ ᱟᱹᱵᱤᱱ ᱵᱤᱱ ᱢᱮᱱᱟ ᱱᱚᱰᱮ ᱢᱟᱥᱮ? ᱟᱠᱚᱣᱟᱜ ᱫᱚ ᱡᱮᱛᱮᱭᱟᱜ ᱴᱷᱤᱠ ᱜᱮᱭᱟ, ᱞᱮᱠᱤᱱ ᱟᱹᱵᱤᱱ ᱫᱚ ᱯᱟᱠᱤᱥᱛᱟᱱ ᱦᱚᱲ ᱥᱟᱶ ᱵᱤᱱ ᱜᱟᱞᱢᱟᱨᱟᱣ ᱟᱠᱟᱫ ᱪᱮ ᱟᱛᱟᱝᱠᱵᱟᱫᱤ ᱨᱮᱵᱤᱱ ᱫᱚᱥᱚᱜᱚᱜ? ᱱᱚᱝᱠᱟ ᱪᱟᱞᱟᱜ ᱠᱟᱱᱟ ᱢᱟᱭᱤᱱᱰᱥᱮᱴ᱾ ᱥᱚᱨᱠᱟᱨ, ᱯᱨᱚᱥᱟᱥᱚᱱ ᱡᱮᱛᱮ ᱱᱚᱣᱟ ᱢᱟᱭᱤᱱᱰᱥᱮᱴ ᱠᱚ ᱵᱮᱱᱟᱣ ᱟᱠᱟᱫᱼᱟ ᱡᱮ ᱱᱚᱰᱮ ᱟᱵᱚ ᱫᱚ ᱦᱤᱱᱫᱩ ᱨᱟᱥᱴᱨ ᱵᱚᱱ ᱵᱮᱱᱟᱣᱟ᱾ ᱟᱨ ᱵᱚᱱ ᱵᱚᱛᱚᱨ ᱦᱚᱪᱚ ᱠᱚᱣᱟ᱾ ᱪᱮᱫᱟᱜ ᱥᱮ ᱦᱤᱱᱫᱩ ᱨᱮᱫᱚ ᱚᱠᱚᱭ ᱞᱮᱠᱷᱟᱜᱼᱟᱭ? ᱦᱮᱸ, ᱛᱮᱦᱮᱧ ᱵᱟᱢᱲᱮ ᱢᱟ 3% ᱜᱮ ᱢᱮᱱᱟᱜ ᱠᱚᱣᱟ, ᱟᱹᱫᱤᱵᱟᱹᱥᱤ ᱢᱮᱱᱟᱜ ᱠᱚᱣᱟ 7.5% ᱢᱮᱱᱟᱜ ᱠᱚᱣᱟ, SC ᱢᱮᱱᱟᱜ ᱠᱚᱣᱟ 27%, OBC ᱢᱮᱱᱟᱜ ᱠᱚᱣᱟ 27 ᱢᱮᱱᱟᱜ ᱠᱚᱣᱟ, SC ᱢᱮᱱᱟᱜ ᱠᱚᱣᱟ 15%᱾ ᱛᱚ ᱤᱱᱟᱹ ᱠᱷᱟᱱ ᱟᱹᱵᱤᱱ ᱚᱠᱚᱭ ᱠᱚ ᱵᱚᱛᱚᱨ ᱦᱚᱪᱚ ᱠᱚᱣᱟ? ᱱᱤᱠᱩ ᱯᱮᱭᱟ ᱡᱟᱹᱛ ᱠᱚ ᱵᱚᱛᱚᱨ ᱦᱚᱪᱚ ᱠᱚᱣᱟ᱾ ᱟᱨ ᱱᱤᱠᱩ ᱯᱮᱭᱟ ᱡᱟᱹᱛ ᱠᱚ ᱵᱚᱛᱚᱨ ᱦᱚᱪᱚ ᱠᱟᱛᱮ ᱨᱟᱡᱽᱱᱤᱛᱤ ᱫᱚᱠᱟᱱ ᱠᱚ ᱪᱟᱞᱟᱣᱮᱫᱼᱟ᱾ ᱱᱮᱜᱼᱮ ᱱᱤᱭᱟᱹ ᱪᱟᱞᱟᱜ᱾ ᱮᱠᱟᱞ, ᱮᱱᱠᱷᱟᱱ ᱱᱤᱛ ᱡᱟᱦᱟᱸᱭ ᱧᱮᱞᱚᱜ ᱠᱟᱱᱟ ᱦᱟᱸᱜ, ᱡᱟᱦᱟᱸᱭ ᱢᱤᱰᱤᱭᱟ ᱠᱚ ᱡᱩᱫᱤ ᱠᱟᱛᱷᱟ ᱠᱚ ᱨᱟᱠᱟᱵ ᱮᱫᱟ, ᱠᱩᱠᱞᱤ ᱠᱚ ᱨᱟᱠᱟᱵ ᱮᱫᱟ ᱥᱚᱨᱠᱟᱨ ᱵᱤᱨᱳᱫᱷ ᱨᱮ, ᱢᱮᱱ ᱥᱴᱨᱤᱢ ᱢᱤᱰᱤᱭᱟ ᱢᱟ ᱠᱩᱠᱞᱤ ᱡᱟᱦᱟᱸ ᱛᱤᱥ ᱵᱟᱝ ᱠᱚ ᱨᱟᱠᱟᱵ ᱮᱫᱟ, ᱡᱟᱦᱟᱸ ᱧᱮᱞᱚᱜ ᱠᱟᱱᱟ, ᱮᱱᱠᱷᱟᱱ ᱡᱟᱦᱟᱸᱭ ᱠᱚ ᱨᱟᱠᱟᱵ ᱮᱫᱟ ᱩᱱᱠᱩ ᱪᱮᱛᱟᱱ ᱨᱮᱦᱚᱸ ᱱᱤᱛᱚᱜ ᱫᱟᱞ ᱛᱟᱯᱟᱢ ᱦᱩᱭᱩᱜ ᱠᱟᱱᱟ᱾ ᱦᱮᱸ, ᱟᱹᱵᱤᱱ ᱡᱩᱫᱤ ᱱᱚᱝᱠᱟᱱᱟᱜ ᱟᱹᱵᱤᱱ ᱡᱩᱫᱤ ᱵᱤᱱ ᱪᱟᱹᱞᱩᱭᱟ, ᱪᱮ ᱟᱹᱵᱤᱱ ᱡᱩᱫᱤ ᱯᱟᱠᱤᱥᱛᱟᱱ ᱥᱚᱢᱚᱨᱛᱷᱤᱛ ᱡᱩᱫᱤ ᱚᱱᱠᱟᱱᱟᱜ ᱡᱟᱦᱟᱱᱟᱜ ᱢᱮᱥᱮᱡᱽ ᱵᱤᱱ ᱠᱨᱤᱭᱮᱴᱟ, ᱪᱟᱹᱞᱩᱭᱟᱵᱤᱱ, ᱮᱱᱠᱷᱟᱱ ᱟᱹᱵᱤᱱ ᱪᱮᱛᱟᱱ ᱨᱮ ᱟᱹᱰᱤ ᱜᱟᱱ ᱠᱟᱨᱣᱟᱭ ᱦᱩᱭᱩᱜᱼᱟ᱾ ᱦᱤᱱᱫᱩᱵᱟᱫᱤ ᱥᱚᱝᱜᱚᱴᱷᱚᱱ ᱟᱹᱵᱤᱱ ᱪᱮᱛᱟᱱ ᱨᱮᱠᱚ ᱦᱟᱢᱞᱟᱭᱟ, ᱟᱹᱵᱤᱱ ᱪᱮᱛᱟᱱ ᱨᱮ ᱠᱮᱥ ᱦᱩᱭᱩᱜᱼᱟ᱾ ᱦᱮᱸ, ᱫᱮᱥᱫᱨᱳᱦᱚ ᱨᱮᱱᱟᱜ ᱠᱚ ᱠᱮᱥ ᱟᱹᱵᱤᱱᱟ, ᱟᱹᱵᱤᱱ ᱪᱮᱛᱟᱱ ᱱᱟᱱᱟ ᱦᱩᱱᱟᱹᱨᱟᱜ ᱯᱨᱮᱥᱟᱨ ᱦᱤᱡᱩᱜᱼᱟ᱾ ᱛᱚ ᱤᱱᱟᱹ ᱠᱷᱟᱱ ᱟᱹᱵᱤᱱ ᱱᱚᱰᱮ ᱢᱤᱫᱴᱤᱡ ᱚᱱᱮ ᱜᱮᱞᱤᱧ ᱢᱮᱱᱮᱫ, ᱱᱚᱰᱮ ᱢᱟᱭᱤᱱᱰᱥᱮᱴ ᱪᱟᱞᱟᱜ ᱠᱟᱱᱟ ᱱᱚᱰᱮ, ᱡᱮ ᱱᱚᱰᱮ ᱫᱚ ᱟᱵᱚ ᱫᱚ ᱠᱮᱵᱚᱞ ᱦᱤᱱᱫᱩ ᱠᱚᱣᱟᱜ ᱜᱮ ᱟᱵᱚ ᱫᱚᱵᱚᱱ ᱠᱟᱹᱢᱤᱭᱟ, ᱦᱤᱱᱫᱩᱣᱟᱜ ᱜᱮᱵᱚᱱ ᱨᱚᱲᱟ, ᱵᱷᱟᱞᱮ ᱵᱚᱱ ᱠᱚᱢ ᱜᱮᱵᱚᱱ ᱛᱟᱦᱮᱱ ᱨᱮᱦᱚᱸ, ᱪᱮᱫᱟᱜ ᱥᱮ ᱟᱢᱟᱜ ᱛᱤᱨᱮ ᱯᱟᱣᱟᱨ ᱢᱮᱱᱟᱜᱼᱟ ᱛᱚ, ᱱᱤᱛᱚᱜ ᱥᱚᱨᱠᱟᱨ ᱢᱮᱱᱟᱢᱟ ᱛᱚ, ᱤᱱᱟᱹᱠᱷᱟᱱ ᱱᱚᱣᱟ ᱟᱢ ᱡᱟᱦᱟᱸ ᱞᱮᱠᱟᱢ ᱤᱪᱪᱷᱟᱭᱟ ᱚᱱᱠᱟᱢ ᱪᱟᱞᱟᱣᱮᱫᱼᱟ, ᱱᱚᱣᱟ ᱪᱟᱞᱟᱜ ᱠᱟᱱᱟ᱾ ᱮᱠᱟᱞ ᱵᱩᱡᱷᱟᱹᱣ ᱮᱱᱟ ᱜᱷᱚᱴᱚᱱᱟ ᱪᱮᱫ ᱠᱟᱱᱟ᱾ ᱟᱯᱮ ᱟᱯᱮ ᱛᱮᱫ ᱛᱮᱜᱮ ᱡᱩᱫᱤ ᱯᱮ ᱩᱭᱦᱟᱹᱨ ᱟᱹᱪᱩᱨᱟ ᱯᱮ, ᱮᱱᱠᱷᱟᱱ ᱯᱮ ᱵᱩᱡᱷᱟᱹᱣ ᱫᱟᱲᱮᱭᱟᱜᱼᱟ᱾ ᱟᱨ ᱡᱩᱫᱤ ᱠᱷᱳᱞᱟ ᱢᱟᱭᱤᱱᱰ ᱛᱮ ᱠᱩᱠᱞᱤ ᱵᱟᱝ ᱯᱮ ᱨᱟᱠᱟᱵᱟ ᱟᱯᱮᱭᱟᱜ ᱢᱟᱭᱤᱱᱰ ᱨᱮ, ᱛᱟᱦᱚᱞᱮ ᱪᱮᱫ ᱛᱮᱦᱚᱸ ᱵᱟᱝ ᱯᱮ ᱵᱩᱡᱷᱟᱹᱣ ᱫᱟᱲᱮᱭᱟᱜᱼᱟ᱾ ᱚᱠᱟ ᱞᱮᱠᱟ ᱠᱚ ᱢᱮᱱᱩᱯᱩᱞᱮᱴ ᱯᱮᱭᱟ, ᱚᱱᱠᱟ ᱜᱮᱯᱮ ᱢᱮᱱᱩᱯᱩᱞᱮᱴᱚᱜᱼᱟ᱾ ᱮᱱᱠᱷᱟᱱ ᱠᱨᱤᱥᱱᱟ ᱜᱚᱢᱠᱮ, ᱱᱚᱣᱟ ᱠᱚ ᱤᱫᱤ ᱠᱟᱛᱮ ᱢᱩᱪᱟᱹᱫ ᱨᱮ ᱪᱮᱫ ᱮᱢ ᱢᱮᱱᱟ ᱟᱨ ᱪᱮᱫ ᱫᱤᱥ ᱦᱩᱫᱤᱥ ᱛᱟᱦᱮᱱ ᱛᱟᱢᱟ? ᱟᱹᱞᱤᱧᱟᱜ ᱱᱚᱣᱟ ᱜᱮ ᱢᱮᱱ, ᱡᱮ ᱱᱚᱣᱟ ᱡᱟᱦᱟᱸ ᱜᱮ ᱢᱮᱱ ᱥᱴᱨᱤᱢ ᱢᱤᱰᱤᱭᱟ ᱭᱟ ᱡᱟᱦᱟᱸ ᱛᱤᱱᱟᱹᱜ ᱜᱮ ᱱᱮᱥᱱᱟᱞ ᱞᱮᱵᱮᱞ ᱨᱮᱱ ᱢᱮᱱᱟᱜ ᱠᱚᱣᱟ, ᱱᱚᱝᱠᱟᱱ ᱢᱤᱰᱤᱭᱟ ᱠᱚ ᱡᱟᱦᱟᱸ ᱜᱮ ᱥᱟᱹᱨᱤᱭᱟᱜ ᱵᱟᱝ ᱠᱚ ᱞᱟᱹᱭ ᱮᱫᱟ, ᱱᱚᱝᱠᱟᱱᱟᱜ ᱢᱤᱰᱤᱭᱟ ᱠᱚᱫᱚ ᱡᱟᱛᱮ ᱨᱤᱡᱮᱠᱴ ᱢᱟ ᱟᱨ ᱚᱱᱟ ᱠᱚ ᱱᱚᱱ ᱠᱚᱯᱟᱨᱮᱥᱚᱱ ᱛᱟᱦᱮᱸ ᱛᱮ ᱚᱱᱟ ᱠᱚ ᱟᱞᱚ ᱧᱮᱞ ᱢᱟ᱾ ᱦᱮᱸ ᱪᱮ, ᱟᱵᱚᱨᱮᱱ ᱢᱤᱰᱤᱭᱟ ᱠᱚᱣᱟᱜ ᱧᱮᱞ ᱢᱟ ᱱᱟᱯᱟᱭ ᱠᱟᱛᱷᱟ ᱠᱚ, ᱱᱚᱣᱟ ᱡᱟᱦᱟᱸ ᱡᱮ ᱞᱟᱹᱭᱮᱜᱼᱟ ᱠᱚ, ᱥᱚᱫᱚᱨᱮᱜᱼᱟ ᱠᱚ, ᱱᱩᱠᱩᱣᱟᱜ ᱵᱚᱱ ᱥᱟᱨᱦᱟᱣᱟ᱾ ᱡᱟᱦᱟᱸ ᱡᱮ ᱱᱤᱛᱚᱜ ᱟᱵᱚᱨᱮᱱ ᱤᱭᱩᱴᱩᱵᱟᱨ ᱠᱚ ᱢᱮᱱᱟᱜ ᱠᱚᱣᱟ, ᱱᱩᱠᱩᱣᱟᱜ ᱠᱚᱵᱚᱱ ᱥᱟᱨᱦᱟᱣᱟ, ᱱᱩᱠᱩᱣᱟᱜ ᱵᱚᱱ ᱞᱟᱦᱟᱭᱟ᱾ ᱟᱨ ᱟᱵᱚ ᱫᱤᱥᱚᱢ ᱨᱮᱱᱟᱜ ᱨᱟᱡᱽᱱᱤᱛᱤ, ᱱᱚᱣᱟ ᱡᱟᱦᱟᱸ ᱥᱚᱲᱭᱚᱱᱛᱨᱚ ᱪᱟᱞᱟᱜ ᱠᱟᱱᱟ, ᱱᱚᱣᱟ ᱵᱚᱱ ᱵᱩᱡᱷᱟᱹᱣ ᱢᱟ᱾ ᱟᱨ ᱵᱟᱝᱠᱷᱟᱱ ᱫᱚ ᱚᱞ ᱯᱟᱲᱦᱟᱣ ᱥᱤᱠᱷᱱᱟᱹᱛ ᱠᱟᱛᱮᱱ ᱦᱚᱸ ᱵᱮᱨᱛᱷᱚ ᱜᱮᱭᱟ, ᱟᱨ ᱵᱚᱱ ᱜᱚᱡ ᱚᱪᱚᱜᱼᱟ᱾ ᱜᱚᱴᱟ ᱜᱮᱵᱚᱱ ᱜᱚᱡ ᱚᱪᱚᱜ ᱠᱟᱱᱟ, ᱟᱵᱚ ᱟᱨᱦᱚᱸ ᱵᱚᱱ ᱜᱚᱡ ᱚᱪᱚᱜᱼᱟ᱾ ᱱᱚᱣᱟ ᱟᱹᱞᱤᱧ ᱱᱚᱣᱟ ᱞᱤᱧ ᱵᱟᱲᱟᱭᱟ, ᱦᱤᱡᱩᱜ ᱠᱟᱱ 2026 ᱦᱟᱹᱨᱤᱡ ᱟᱹᱰᱤᱜᱟᱱ ᱟᱵᱚᱨᱮᱱ ᱥᱚᱝᱠᱷᱭᱟ ᱠᱚ ᱜᱷᱟᱴᱟᱣ ᱵᱚᱱᱟ, ᱪᱟᱦᱮ ᱜᱚᱡ ᱛᱮ, ᱪᱟᱦᱮ ᱨᱟᱱ ᱛᱮ, ᱪᱟᱦᱮ ᱵᱤᱢᱟᱨ ᱛᱮ, ᱡᱟᱦᱟᱸ ᱞᱮᱠᱟᱱᱟᱜ ᱨᱩᱯ ᱛᱮᱜᱮ ᱟᱵᱚᱣᱟᱜ ᱥᱚᱝᱠᱷᱭᱟ ᱠᱚ ᱜᱷᱟᱴᱟᱣᱟ ᱟᱨ ᱟᱵᱚ ᱠᱚ ᱫᱟᱵᱟᱣ ᱵᱚᱱᱟ, ᱟᱵᱚ ᱠᱚ ᱥᱳᱥᱟᱱ ᱵᱚᱱᱟ᱾ ᱟᱫᱚ ᱢᱟ ᱪᱮᱸᱜᱷᱟᱜ ᱢᱟ, ᱪᱮᱴᱠᱟᱨᱚᱜ ᱢᱟ ᱟᱨ ᱥᱤᱠᱷᱱᱟᱹᱛᱚᱜ ᱢᱟ ᱟᱨ ᱡᱩᱢᱤᱫ ᱛᱟᱦᱮᱱ ᱢᱟ, ᱱᱚᱣᱟ ᱜᱮ ᱟᱹᱞᱤᱧ ᱫᱚᱞᱤᱧ ᱢᱮᱱᱟ᱾ ᱡᱩᱢᱤᱫ ᱛᱟᱦᱮᱱ ᱢᱟ ᱟᱨ ᱵᱚᱱ ᱞᱟᱹᱲᱦᱟᱹᱭᱟ ᱟᱨ ᱵᱚᱱ ᱡᱤᱛᱠᱟᱹᱨᱚᱜᱼᱟ ᱟᱨ ᱵᱚᱱ ᱨᱟᱡᱟ᱾ ᱱᱚᱣᱟ ᱜᱮ ᱟᱹᱞᱤᱧᱟᱜ ᱫᱚ ᱩᱫᱽᱫᱮᱥᱥᱚ ᱠᱟᱱᱟ ᱟᱨ ᱱᱚᱣᱟ ᱜᱮ ᱟᱹᱞᱤᱧ ᱦᱟᱢᱮᱥᱟ ᱞᱤᱧ ᱞᱟᱹᱭᱟ, ᱢᱟ ᱥᱟᱱᱟᱢ ᱠᱚ ᱡᱩᱢᱤᱫ ᱵᱚᱱ ᱛᱟᱦᱮᱱᱟ ᱟᱨ ᱥᱤᱠᱷᱱᱟᱹᱛᱚᱜᱼᱟ ᱵᱚᱱ᱾ ᱱᱤᱭᱟᱹ ᱜᱮ ᱟᱹᱞᱤᱧᱟᱜ ᱫᱚ ᱥᱟᱸᱫᱮᱥ᱾ ᱪᱚᱞᱚ, ᱟᱭᱢᱟ ᱥᱟᱨᱦᱟᱣ ᱠᱨᱤᱥᱱᱟ ᱜᱚᱢᱠᱮ᱾ ᱮᱱᱠᱷᱟᱱ ᱦᱤᱡᱩᱜ ᱠᱟᱱ ᱫᱤᱱ ᱨᱮᱵᱚᱱ ᱠᱟᱛᱷᱟᱜ ᱟᱵᱚᱱ ᱡᱟᱦᱟᱸ ᱞᱮᱠᱟ ᱫᱚ ᱡᱷᱟᱲᱠᱷᱚᱸᱰ ᱨᱮᱱᱟᱜ ᱯᱟᱨᱚᱥᱱᱟᱛᱷ ᱢᱟᱨᱟᱝ ᱵᱩᱨᱩ ᱤᱫᱤ ᱠᱟᱛᱮ ᱱᱤᱛ ᱠᱷᱟᱛᱨᱟ ᱨᱮ ᱢᱮᱱᱟᱜ ᱟᱠᱟᱫᱟ, ᱚᱱᱟ ᱤᱫᱤ ᱠᱟᱛᱮ ᱦᱤᱡᱩᱜ ᱠᱟᱱ ᱫᱤᱱ ᱨᱮ ᱠᱨᱤᱥᱱᱟ ᱜᱚᱢᱠᱮ ᱥᱟᱞᱟᱜ ᱵᱚᱱ ᱯᱨᱳᱜᱨᱟᱢᱟ᱾ ᱟᱭᱢᱟ ᱥᱟᱨᱦᱟᱣ ᱜᱚᱢᱠᱮ, ᱱᱩᱱᱟᱹᱜ ᱜᱷᱟᱹᱲᱤᱡ ᱚᱠᱛᱚᱢ ᱮᱢ ᱠᱮᱫᱟ᱾ ᱫᱤᱥᱚᱢ ᱦᱚᱲ ᱠᱚ, ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱥᱩᱫᱷᱩ ᱫᱚᱨᱥᱚᱠ ᱟᱞᱚᱯᱮ ᱛᱟᱦᱮᱱᱟ, ᱩᱭᱦᱟᱹᱨ ᱵᱷᱟᱵᱽᱱᱟᱭ ᱯᱮ, ᱵᱷᱤᱰᱤᱭᱳ ᱠᱚ ᱥᱮᱭᱟᱨ ᱯᱮ, ᱱᱚᱣᱟ ᱜᱮ ᱱᱮᱦᱚᱨ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱡᱚᱦᱟᱨ᱾